ᱠᱩᱞᱦᱤ ᱠᱩᱞᱦᱤ ᱛᱮᱠᱚ ᱥᱮᱨᱮᱧᱟ, ᱚᱸᱰᱮ ᱠᱷᱚᱱ ᱜᱮ ᱚᱸᱰᱮ ᱵᱮᱨᱮᱫ ᱵᱮᱨᱮᱫ ᱠᱟᱛᱮ ᱞᱤᱧ ᱥᱮᱨᱮᱧᱟ, "ᱠᱩᱞᱦᱤ ᱠᱩᱞᱦᱤ ᱱᱟᱞᱚᱢ ᱫᱟᱬᱟᱱ ᱵᱟᱹᱵᱩ ᱡᱟ, ᱛᱟᱞᱟ ᱠᱩᱞᱦᱤ ᱨᱮ ᱵᱚᱸᱜᱟᱭ ᱡᱚᱡᱚᱢ ᱠᱟᱱ᱾" ᱚᱱᱟ ᱚᱨᱛᱷᱟᱛ ᱦᱟᱹᱱᱤ ᱚᱲᱟᱜ ᱮᱢ ᱪᱟᱞᱟᱣᱮᱱᱟ, ᱚᱸᱰᱮᱢ ᱧᱩ, ᱚᱜᱚᱢ ᱫᱚᱨᱭᱟ ᱫᱟᱜ ᱛᱟᱞᱟᱨᱮ ᱜᱩᱲᱜᱩ ᱫᱷᱤᱨᱤ ᱠᱚ ᱪᱟᱯᱟᱫ ᱠᱮᱭᱟ, ᱜᱩᱲᱜᱩ ᱫᱷᱤᱨᱤ ᱫᱚ ᱪᱟᱯᱮᱭᱮᱱᱟ, ᱵᱟᱦᱟ ᱛᱩᱞᱟᱹᱢ ᱠᱚ ᱪᱟᱯᱟᱫ ᱠᱮᱭᱟ, ᱵᱟᱦᱟ ᱛᱩᱞᱟᱹᱢ ᱫᱚ ᱩᱱᱩᱢᱮᱱᱟ᱾ ᱢᱟᱱᱮ ᱤᱱ ᱥᱮᱫᱟᱭ ᱨᱮ ᱤᱱᱟᱹᱜ ᱱᱟᱯᱟᱭ ᱥᱟᱶᱛᱟ ᱛᱟᱦᱮᱸ ᱠᱟᱱ ᱛᱟᱵᱚᱱᱟ, ᱦᱟᱯᱲᱟᱢ ᱠᱚ ᱱᱚᱜᱼᱚᱭ ᱠᱚ ᱟᱪᱟᱨ ᱞᱮᱫ ᱠᱚ, ᱵᱤᱪᱟᱹᱨ ᱞᱮᱫ ᱠᱚ, ᱚᱱᱟ ᱠᱷᱟᱹᱛᱤᱨ ᱠᱟᱛᱷᱟ ᱜᱟᱸᱰᱠᱮ ᱫᱚᱠᱚ ᱵᱟᱠᱚ ᱫᱚᱱ ᱯᱟᱨᱚᱢᱟ, ᱟᱨ ᱱᱟᱦᱮᱞ ᱜᱟᱸᱰᱠᱮ ᱫᱚᱠᱚ ᱫᱚᱱ ᱯᱟᱨᱚᱢ ᱨᱮᱦᱚᱸ ᱚᱱᱟ ᱫᱚ ᱪᱮᱫ ᱦᱚᱸ ᱵᱟᱝ᱾ ᱠᱟᱛᱷᱟ ᱯᱚᱪᱷᱤᱢ ᱵᱚᱝᱜᱚ, ᱵᱟᱝᱞᱟ ᱨᱮᱱᱟᱜ ᱚᱱᱟ ᱡᱷᱟᱲᱜᱨᱟᱢ ᱡᱤᱞᱟ ᱵᱮᱛᱠᱩᱸᱫᱽᱨᱤ ᱰᱟᱹᱦᱤ ᱨᱮ, ᱵᱮᱛᱠᱩᱸᱫᱽᱨᱤ ᱰᱟᱹᱦᱤ ᱨᱮ ᱯᱷᱮᱵᱽᱨᱩᱣᱟᱨᱤ 18, 19, 20 ᱯᱮ ᱢᱟᱦᱟ ᱠᱚ ᱫᱩᱲᱩᱵ ᱞᱮᱱᱟ᱾ ᱩᱫᱽᱲᱟᱹ ᱨᱤᱱᱤᱡ ᱦᱚᱸ ᱢᱤᱫ ᱦᱚᱲᱮ ᱪᱟᱞᱟᱣᱟᱭ ᱤᱧᱟᱹᱜ ᱵᱟᱰᱟᱭ ᱨᱮ, ᱩᱱᱠᱤᱱ ᱦᱚᱸ ᱦᱟᱹᱰᱤ ᱵᱚᱱᱫᱷᱩ ᱜᱚᱢᱠᱮ ᱛᱟᱹᱠᱤᱱ᱾ ᱚᱱᱟ ᱢᱟᱲᱟᱝ ᱨᱮ ᱢᱤᱫᱴᱟᱝ ᱜᱚᱢᱠᱮ ᱛᱟᱹᱠᱤᱱ ᱱᱟᱦᱟᱜ ᱤᱧ ᱱᱮᱦᱚᱨ ᱠᱤᱱᱟ ᱱᱟᱦᱟᱜ, ᱡᱟᱦᱟᱸ ᱟᱵᱚ ᱨᱟᱡᱽᱡᱚ ᱨᱮ ᱡᱟᱦᱟᱸᱭ ᱱᱟᱦᱟᱜ ᱢᱤᱫᱴᱟᱝ ᱢᱟᱹᱡᱷᱤ ᱠᱚ ᱡᱚᱯᱲᱟᱣ ᱨᱮ ᱢᱮᱱᱟᱜ ᱠᱤᱱᱟ, ᱨᱟᱡᱽᱡᱚ ᱢᱟᱱᱮ ᱫᱚ ᱱᱟᱦᱟᱜ ᱟᱵᱚ ᱫᱚ ᱱᱚᱰᱮ ᱫᱚ ᱱᱟᱦᱟᱜ ᱡᱮᱛᱠᱤ ᱟᱵᱚ ᱟᱹᱫᱤᱵᱟᱹᱥᱤ ᱥᱟᱱᱛᱟᱲᱟᱜ ᱮᱞᱟᱠᱟ ᱢᱮᱱᱟᱜᱼᱟ, ᱚᱱᱟᱨᱮ ᱥᱟᱱᱟᱢ ᱢᱟᱹᱡᱷᱤ ᱠᱚ ᱢᱟᱯᱟᱡᱤ ᱠᱚᱠᱤᱱ ᱡᱚᱯᱲᱟᱣᱮᱫ ᱠᱚᱣᱟ᱾ ᱥᱟᱶᱛᱮ ᱱᱚᱣᱟ ᱟᱥᱮᱠᱟ ᱵᱤᱫᱩ ᱵᱟᱜᱟᱱ ᱨᱮᱦᱚᱸ ᱱᱩᱠᱤᱱ ᱚᱱᱟ ᱚᱸᱰᱮ, ᱚᱱᱟ ᱫᱟᱭᱤᱛᱛᱚ ᱨᱮ ᱢᱮᱱᱟᱜ ᱠᱤᱱᱟ᱾ ᱟᱨ ᱩᱱᱠᱤᱱ ᱜᱚᱢᱠᱮ ᱫᱚ ᱡᱟᱦᱟᱸᱭ ᱫᱚᱠᱤᱱ ᱵᱟᱝ ᱠᱟᱱᱟ, ᱞᱟᱞᱢᱳᱦᱚᱱ ᱢᱟᱨᱰᱤ ᱜᱚᱢᱠᱮ ᱛᱟᱹᱠᱤᱱ, ᱩᱱᱠᱤᱱᱤᱧ ᱱᱮᱦᱚᱨ ᱠᱤᱱᱟ, ᱱᱚᱣᱟ ᱠᱚ ᱵᱟᱵᱚᱫ ᱨᱮ ᱟᱹᱠᱤᱱ ᱠᱤᱱ ᱱᱚᱣᱟ ᱥᱚᱦᱨᱟᱭ ᱵᱟᱵᱚᱫ ᱨᱮ ᱠᱤᱪᱷᱩ ᱠᱤᱱ ᱟᱸᱡᱚᱢ ᱟᱵᱚᱱᱟ᱾ ᱥᱚᱦᱨᱟᱭ ᱟᱜᱷᱟᱬ ᱵᱚᱸᱜᱟ ᱞᱩᱠᱠᱷᱤ ᱫᱟᱨᱟᱭ ᱠᱟᱱ, ᱦᱤᱨᱟᱹ ᱵᱩᱛᱤ ᱞᱮᱠᱟᱭ ᱢᱟᱨᱥᱟᱞ ᱦᱤᱡᱩᱜ ᱠᱟᱱ᱾ ᱠᱩᱞᱦᱤ ᱠᱩᱞᱦᱤ ᱱᱟᱞᱚᱢ ᱫᱟᱬᱟᱱ ᱵᱟᱹᱵᱩ ᱡᱟ, ᱛᱟᱞᱟ ᱠᱩᱞᱦᱤ ᱨᱮ ᱵᱚᱸᱜᱟᱭ ᱡᱚᱡᱚᱢ ᱠᱟᱱ᱾ ᱟᱨ ᱱᱚᱣᱟ ᱫᱚ ᱛᱟᱞᱟ ᱠᱩᱞᱦᱤ ᱛᱮ ᱦᱮᱡ ᱮᱱᱟ ᱱᱤᱛᱚᱜ ᱫᱚ᱾ ᱴᱷᱤᱠ ᱜᱮᱭᱟ᱾ ᱟᱨ ᱱᱚᱣᱟ ᱛᱮᱦᱮᱧ ᱢᱟᱹᱱᱤᱠᱯᱩᱨ ᱟᱹᱛᱩ ᱨᱮ ᱯᱩᱭᱞᱩ ᱨᱮ ᱱᱚᱰᱮ ᱵᱚᱸᱜᱟ ᱛᱟᱞᱟ ᱟᱠᱟᱱ ᱥᱩᱨᱮᱱᱫᱨᱚ ᱜᱚᱢᱠᱮ, ᱡᱟᱦᱟᱸᱭ ᱯᱤᱲ ᱯᱟᱨᱜᱟᱱᱟ, ᱟᱨ ᱚᱱᱟ ᱥᱟᱞᱟᱜ ᱛᱮ ᱡᱟᱦᱟᱸ ᱜᱮ ᱦᱟᱯᱲᱟᱢ ᱠᱚᱠᱚ ᱵᱚᱸᱜᱟ ᱵᱩᱨᱩ ᱟᱠᱟᱱ, ᱟᱨ ᱱᱚᱰᱮ ᱠᱩᱵᱤ ᱦᱩᱲᱤ ᱵᱚᱸᱜᱟ ᱵᱩᱨᱩ ᱟᱨ ᱴᱷᱟᱹᱠᱨᱟᱹᱱᱤ ᱵᱚᱸᱜᱟ ᱵᱩᱨᱩ ᱠᱚ ᱥᱟᱱᱟᱢ ᱠᱚᱴᱷᱮᱱ ᱥᱚᱱᱚᱛ ᱜᱚᱰ ᱡᱚᱦᱟᱨ᱾ ᱟᱨ ᱵᱚᱸᱜᱟ ᱵᱩᱨᱩ ᱠᱚᱴᱷᱮᱱᱤᱧ ᱱᱮᱦᱚᱨᱚᱜᱼᱟ, ᱦᱟᱯᱲᱟᱢ ᱠᱚᱴᱷᱮᱱᱤᱧ ᱱᱮᱦᱚᱨᱚᱜᱼᱟ, ᱛᱮᱦᱮᱧᱟᱜ ᱫᱩᱯᱲᱩᱵ ᱛᱟᱵᱚᱱ ᱡᱮᱢᱚᱱ ᱛᱮ ᱥᱟᱨ ᱠᱚᱜ ᱥᱟᱹᱜᱩᱱ ᱠᱚᱜ ᱢᱟ, ᱚᱱᱟ ᱞᱟᱹᱜᱤᱫ ᱤᱧ ᱟᱥᱚᱜ ᱠᱟᱱᱟ, ᱱᱮᱦᱚᱨᱚᱜ ᱠᱟᱱᱟ, ᱜᱚᱰᱚᱜ ᱠᱟᱱᱟ, ᱡᱚᱦᱟᱨᱚᱜ ᱠᱟᱱᱟ᱾ ᱛᱮᱦᱮᱧ ᱱᱚᱣᱟ ᱢᱟᱹᱱᱤᱠᱯᱩᱨ ᱟᱹᱛᱩ ᱨᱮ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱᱟᱜ ᱟᱨ ᱟᱹᱛᱩ ᱢᱚᱬᱮ ᱦᱚᱲ ᱯᱟᱦᱴᱟ ᱠᱷᱚᱱ ᱰᱟᱠᱮ ᱦᱟᱠᱮ ᱟᱠᱟᱱ ᱱᱚᱣᱟ ᱫᱩᱯᱲᱩᱵ ᱨᱮ ᱡᱟᱦᱟᱸᱭ ᱪᱟᱪᱞᱟᱣᱮᱫᱼᱟ ᱠᱤᱱ ᱛᱮᱦᱮᱧᱟᱜ ᱠᱟᱹᱢᱤ ᱦᱚᱨᱟ, ᱢᱟᱱᱚᱛᱟᱱ ᱥᱤᱨᱤᱥ ᱜᱚᱢᱠᱮ ᱛᱤᱠᱤᱱ, ᱟᱨ ᱪᱟᱪᱞᱟᱣ ᱠᱟᱹᱢᱤ ᱨᱮ ᱢᱮᱱᱟᱜ ᱟᱠᱟᱫ ᱠᱤᱱᱟ ᱱᱚᱣᱟ ᱢᱩᱞᱩᱠ ᱫᱷᱟᱯ ᱨᱮᱱ ᱜᱚᱰᱮᱛ ᱵᱟᱵᱟ ᱨᱚᱢᱮᱥ ᱜᱚᱢᱠᱮ ᱛᱤᱠᱤᱱ᱾ ᱯᱩᱭᱞᱩ ᱨᱮ ᱢᱤᱫᱴᱮᱱ ᱠᱩᱞᱤ ᱵᱚᱱᱟ, ᱟᱵᱚ ᱫᱚ ᱠᱩᱞᱤ ᱠᱩᱯᱞᱤ ᱠᱟᱛᱷᱟ ᱠᱟᱱᱟ᱾ ᱮᱱᱟᱝ ᱨᱮ ᱥᱤᱨᱤᱥ ᱵᱟᱹᱵᱩ ᱛᱤᱠᱤᱱ ᱠᱤᱱ ᱞᱟᱹᱭ ᱠᱟᱜᱼᱟ ᱡᱮ ᱟᱵᱚ ᱫᱚ ᱠᱩᱱᱟᱹᱢᱤ ᱨᱮᱵᱚᱱ ᱯᱟᱨᱟᱵᱚᱜᱼᱟ ᱥᱮ ᱥᱚᱦᱨᱟᱭ ᱨᱮᱵᱚᱱ, ᱢᱟᱱᱮ ᱟᱢᱟᱵᱟᱹᱥᱭᱟᱹ ᱨᱮᱵᱚᱱ ᱥᱚᱦᱨᱟᱭᱚᱜᱼᱟ᱾ ᱚᱱᱟ ᱵᱟᱨᱭᱟ ᱠᱟᱛᱷᱟ ᱠᱤᱱ ᱠᱩᱠᱞᱤ ᱠᱟᱱᱟ᱾ ᱟᱫᱚ ᱠᱩᱠᱞᱤ ᱯᱩᱠᱞᱤ ᱠᱟᱛᱷᱟ ᱠᱷᱟᱱ ᱫᱚ ᱱᱚᱰᱮ ᱵᱷᱟᱥᱚᱱ ᱠᱷᱟᱱ ᱫᱚ ᱱᱟᱜ ᱵᱟᱭ ᱜᱟᱱᱚᱜᱼᱟ, ᱠᱩᱯᱞᱤ ᱟᱵᱚᱱ᱾ ᱤᱧ ᱦᱚᱸ ᱟᱯᱮᱧ ᱠᱩᱞᱤ ᱯᱮᱭᱟ, ᱟᱯᱮ ᱦᱚᱸ ᱤᱧ ᱠᱩᱞᱤ ᱜᱚᱫᱤᱧ ᱯᱮ, ᱚᱱ ᱚᱱᱠᱟ ᱛᱮᱵᱚᱱ ᱟᱞᱳᱪᱚᱱᱟᱭᱟ᱾ ᱟᱫᱚ ᱛᱮᱦᱮᱧ ᱡᱟᱦᱟᱱᱟᱜ ᱜᱮ ᱱᱟᱜ ᱵᱚᱱ ᱴᱷᱟᱹᱣᱠᱟᱹᱭᱟ, ᱱᱩᱠᱤᱱ ᱜᱚᱢᱠᱮ ᱛᱤᱠᱤᱱᱟᱜ ᱠᱟᱛᱷᱟ ᱟᱵᱚᱱ ᱴᱷᱩᱢᱯᱩ ᱜᱚᱢᱠᱮ ᱛᱤᱠᱤᱱ ᱢᱟᱱᱮ ᱤᱭᱟᱹ ᱠᱤᱱ ᱡᱟᱹᱨᱤ ᱠᱮᱫ ᱞᱮᱠᱟ, ᱦᱩᱭᱤᱯ ᱠᱤᱱ ᱡᱟᱹᱨᱤ ᱠᱮᱫ ᱞᱮᱠᱟ, ᱫᱤᱥᱚᱢ ᱨᱮᱠᱚ ᱢᱮᱱᱮᱜᱼᱟ, ᱵᱚᱸᱜᱟᱭᱮᱜᱼᱟ ᱠᱚ, ᱵᱚᱸᱜᱟᱜ ᱠᱟᱱᱟ ᱠᱚ, ᱯᱟᱨᱟᱵᱚᱜ ᱠᱟᱱᱟ ᱠᱚ ᱠᱩᱱᱟᱹᱢᱤ ᱨᱮ, ᱟᱵᱚ ᱦᱚᱸᱵᱚᱱ ᱠᱩᱱᱟᱹᱢᱤ ᱨᱮᱵᱚᱱ ᱯᱟᱨᱟᱵᱚᱜᱼᱟ᱾ ᱵᱟᱝᱠᱷᱟᱱ ᱟᱨᱦᱚᱸ ᱢᱚᱱᱮ ᱨᱮᱠᱤᱱ ᱢᱮᱱ ᱠᱮᱜᱼᱟ, 130 ᱵᱚᱨᱥᱚ, 130 ᱵᱚᱨᱥᱚ ᱱᱚᱰᱮ ᱵᱩᱸᱭᱥᱤᱭᱟᱹᱱᱤᱡ ᱠᱚᱲᱟ ᱚᱠᱚᱭ ᱡᱩᱫᱤ ᱠᱚᱨᱟᱣ ᱮᱛᱚᱦᱚᱵ ᱞᱮᱜᱼᱟ ᱢᱩᱸᱰᱟᱹ ᱵᱚᱭᱦᱟ, ᱟᱫᱚ ᱤᱱᱟᱹ ᱵᱚᱨᱥᱚ ᱯᱚᱨᱮ ᱟᱞᱮ ᱟᱨᱦᱚᱸ ᱞᱮ ᱵᱚᱫᱚᱞ ᱦᱚᱪᱚᱭᱮᱫ ᱞᱮᱭᱟ ᱯᱮ᱾ ᱚᱠᱚᱭ ᱞᱮᱠᱟᱱ ᱜᱚᱢᱠᱮ ᱟᱯᱮ ᱦᱤᱡᱩᱜ ᱠᱟᱱᱟ ᱵᱚᱫᱚᱞ ᱦᱚᱪᱚ ᱞᱮ ᱞᱟᱹᱜᱤᱫ ᱯᱮ? ᱟᱨ ᱱᱚᱜᱼᱚᱭ ᱠᱷᱩᱫᱤᱨᱟᱢ ᱜᱚᱢᱠᱮ ᱦᱮᱡ ᱟᱠᱟᱱᱟᱭ, ᱱᱟᱹᱰᱤ ᱥᱚᱨᱚᱛ ᱜᱚᱢᱠᱮ ᱛᱟᱹᱠᱤᱱ ᱪᱟᱹᱠᱨᱤ ᱱᱟᱞᱦᱟ ᱫᱤᱥᱚᱢ ᱱᱟᱣᱟ ᱠᱚᱴᱚᱠ ᱨᱮ ᱩᱱᱠᱤᱱ ᱠᱤᱱ ᱦᱮᱡ ᱟᱠᱟᱱᱟ, ᱟᱵᱚ ᱫᱩᱨᱜᱟᱹᱥᱟᱨ ᱜᱚᱢᱠᱮ ᱛᱟᱹᱠᱤᱱ ᱠᱤᱱ ᱦᱮᱡ ᱟᱠᱟᱱᱟ, ᱡᱚᱛᱚ ᱱᱩᱠᱩ ᱟᱹᱰᱤ ᱢᱟᱨᱟᱝ ᱢᱟᱨᱟᱝ ᱜᱚᱢᱠᱮ᱾ ᱮᱱᱟᱝ ᱡᱚᱛᱚ ᱦᱚᱲᱟᱜ ᱧᱩᱛᱩᱢ ᱠᱚ ᱪᱷᱟᱹᱴᱭᱟᱹᱨᱮᱜᱼᱟ ᱱᱟᱦᱟᱜ, ᱡᱚᱛᱚ ᱩᱯᱨᱩᱢ ᱦᱩᱭᱩᱜ ᱠᱟᱱᱟ᱾ ᱤᱧ ᱡᱚᱠᱷᱟ ᱫᱚ ᱢᱩᱪᱟᱹᱫ ᱨᱮ ᱤᱧ ᱠᱚ ᱧᱩᱛᱩᱢ ᱠᱤᱫᱤᱧᱟ᱾ ᱦᱳᱭ, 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 ᱢᱩᱪᱟᱹᱫ ᱨᱮ ᱱᱟᱦᱟᱜ᱾ ᱦᱳᱭ, ᱚᱱᱟ ᱫᱚ ᱱᱟᱦᱟᱜ ᱯᱮ ᱢᱮᱱᱟ, ᱤᱧ ᱚᱱᱟ ᱜᱮ ᱱᱟᱦᱟᱜ ᱤᱧ, ᱟᱵᱚ ᱮᱱᱟᱝ ᱠᱷᱚᱱᱟᱜ ᱪᱮᱫ ᱦᱚᱸ ᱱᱟᱦᱟᱜ ᱵᱟᱯᱮ ᱢᱮᱱᱮᱜᱼᱟ, ᱤᱧ ᱚᱱᱟ ᱢᱮᱱ ᱦᱚᱪᱚ ᱯᱮ ᱞᱟᱹᱜᱤᱫ ᱤᱧ ᱢᱮᱱᱮᱜᱼᱟ᱾ ᱦᱳᱭ, ᱴᱷᱤᱠ, ᱚᱱᱟ ᱠᱷᱟᱹᱛᱤᱨ ᱜᱮ ᱱᱚᱝᱠᱟᱱᱟᱜ ᱠᱟᱛᱷᱟ ᱫᱚᱧ ᱢᱮᱱᱮᱜᱼᱟ᱾ ᱡᱟᱦᱟᱸ ᱵᱤ ᱦᱳ, ᱮᱱᱟᱝ ᱱᱟᱦᱟᱜ ᱡᱮᱛᱮ ᱵᱮᱲᱮ ᱠᱚ ᱤᱧᱟᱹᱜ ᱩᱯᱨᱩᱢ ᱠᱚ ᱮᱢ ᱠᱮᱜᱼᱟ, ᱡᱚᱛᱚ ᱠᱷᱚᱱ ᱢᱩᱪᱟᱹᱫ ᱨᱮᱠᱚ ᱩᱯᱨᱩᱢ ᱠᱚ ᱮᱢ ᱠᱮᱜᱼᱟ, ᱟᱯᱮ ᱯᱮ ᱢᱮᱱᱮᱜᱼᱟ ᱯᱟᱞᱮ ᱱᱩᱠᱩ ᱫᱚ ᱟᱹᱰᱤ ᱰᱷᱮᱨ ᱰᱷᱮᱨ ᱠᱟᱛᱷᱟ ᱠᱚ ᱵᱟᱰᱟᱭᱟ, ᱟᱹᱰᱤ ᱢᱟᱨᱟᱝ ᱢᱟᱨᱟᱝ ᱠᱚ ᱜᱟᱞᱚᱪᱟ, ᱟᱹᱰᱤ ᱰᱷᱮᱨ ᱱᱚᱣᱟ ᱥᱚᱦᱨᱟᱭ ᱤᱫᱤ ᱠᱟᱛᱮ ᱠᱚ ᱢᱮᱛᱟ ᱞᱮᱭᱟ, ᱟᱹᱰᱤ ᱪᱚᱨᱚᱠ ᱠᱟᱛᱷᱟ ᱠᱚ ᱢᱮᱛᱟ ᱞᱮᱭᱟ᱾ ᱟᱫᱚ ᱚᱱᱟ ᱠᱟᱛᱷᱟ ᱫᱚ ᱤᱧ ᱫᱚ ᱫᱩᱪᱤᱭᱮᱫ ᱟᱹᱧ ᱱᱟᱦᱟᱜ᱾ ᱡᱮᱢᱚᱱ ᱱᱚᱰᱮ ᱡᱟᱦᱟᱸ ᱜᱮ ᱢᱮᱱᱟᱜ ᱟᱠᱟᱫ ᱠᱚᱣᱟ ᱯᱩᱨᱩᱫᱷᱩᱞ ᱠᱚ, ᱵᱟᱵᱟ ᱠᱚ, ᱟᱭᱳ ᱠᱚ, ᱤᱧ ᱠᱷᱚᱱᱟᱜ, ᱤᱧ ᱡᱮᱛᱠᱤᱧ ᱵᱟᱰᱟᱭᱟ, ᱚᱱᱟ ᱠᱷᱚᱱ ᱡᱟᱹᱥᱛᱤ ᱠᱚ ᱵᱟᱰᱟᱭᱟ᱾ ᱴᱷᱤᱠ ᱜᱮᱭᱟ, ᱯᱚᱭᱮᱱᱴ ᱢᱤᱫᱴᱟᱝ ᱞᱟᱹᱭ ᱛᱟᱵᱚᱱ ᱯᱮ, ᱦᱮᱸ? ᱢᱤᱫᱴᱟᱝ ᱦᱚᱲᱮ ᱢᱮᱛᱟᱫ ᱫᱮᱭᱟᱭ, "ᱮ ᱫᱩᱥᱮ ᱵᱟᱹᱵᱩ, ᱦᱟᱱᱟ ᱫᱷᱟᱭᱟ ᱢᱮᱱᱟᱜᱼᱟ, ᱚᱱᱟ ᱠᱟᱹᱴᱤᱡ ᱟᱹᱜᱩᱭ ᱢᱮ, ᱫᱷᱟᱣᱟ᱾" ᱢᱮᱛᱟᱫ ᱫᱮᱭᱟᱭ, "ᱫᱷᱟᱣᱟ ᱟᱹᱜᱩᱭ ᱢᱮᱥᱮ, ᱟᱸᱰᱤᱧ ᱟᱠᱟ ᱟᱠᱟᱜᱼᱟ᱾" ᱫᱷᱟᱶᱟ ᱢᱮᱱ ᱞᱮᱠᱷᱟᱱ ᱫᱚ ᱛᱤᱱᱟᱹᱜ ᱦᱚᱲ ᱵᱚᱱ ᱵᱩᱡᱷᱟᱹᱣ ᱠᱟᱱᱟ ᱢᱟᱥᱮ? ᱦᱚᱸ, ᱟᱹᱰᱤ ᱦᱚᱲ᱾ ᱚᱠᱚᱭ ᱱᱚᱣᱟ ᱯᱟᱨᱟᱵᱽ ᱥᱟᱞᱟᱜ, ᱥᱚᱦᱨᱟᱭ ᱯᱟᱨᱟᱵᱽ ᱥᱟᱞᱟᱜ ᱡᱚᱲᱤᱛ ᱢᱮᱱᱟᱜ ᱵᱚᱱᱟ, ᱩᱱᱠᱩ ᱫᱚ ᱫᱷᱟᱶᱟ ᱠᱚ ᱵᱟᱰᱟᱭ ᱟᱠᱟᱫᱼᱟ᱾ ᱫᱷᱟᱶᱟ ᱫᱚ ᱟᱹᱰᱤ ᱥᱟᱫᱟ ᱠᱟᱛᱷᱟ ᱠᱟᱱᱟ, ᱚᱱᱟ ᱯᱩᱭᱞᱩ ᱵᱚᱱ ᱠᱟᱹᱴᱤᱡ ᱵᱚᱱ ᱨᱟᱲᱟ ᱧᱚᱜᱟ᱾ ᱫᱷᱟᱶᱟ ᱫᱚ ᱡᱮᱛᱮ ᱵᱮᱲᱮ ᱜᱚᱴ, ᱡᱮᱛᱮ ᱵᱮᱲᱮ ᱟᱵᱚᱱ ᱠᱷᱩᱱᱴᱟᱹᱣ ᱱᱟᱦᱟᱜ ᱦᱩᱭᱩᱜᱼᱟ, ᱠᱷᱩᱱᱴᱟᱹᱣ ᱦᱤᱞᱳᱜ ᱥᱩᱱᱩᱢ ᱠᱚ, ᱥᱤᱸᱫᱩᱨ ᱠᱚ, ᱦᱚᱞᱚᱝ ᱠᱚ, ᱡᱟᱦᱟᱱᱟᱜ ᱰᱟᱹᱝᱨᱤ ᱯᱟᱨᱟᱵᱽ ᱠᱟᱛᱷᱟ ᱱᱩᱭ ᱥᱚᱨᱚᱛ ᱜᱚᱢᱠᱮ ᱛᱟᱹᱠᱤᱱ ᱠᱤᱱ ᱞᱟᱹᱭ ᱠᱮᱜᱼᱟ, ᱚᱱᱟ ᱦᱤᱥᱟᱹᱵ ᱛᱮ ᱱᱩᱠᱩ ᱫᱷᱟᱶᱟ ᱦᱚᱸᱵᱚᱱ ᱟᱠᱟ ᱟᱠᱚᱣᱟ᱾ ᱫᱷᱟᱶᱟ ᱢᱟ ᱜᱟᱞᱟᱝ ᱟᱠᱚ ᱦᱩᱲᱩ, ᱦᱩᱲᱩ ᱜᱟᱞᱟᱝ ᱠᱟᱛᱮ ᱱᱚᱰᱮ ᱠᱚ ᱟᱠᱟ ᱟᱠᱚᱣᱟ᱾ ᱵᱩᱡᱷᱟᱹᱣ ᱮᱱᱟ ᱵᱚᱱ ᱚᱱᱟ? ᱚᱱᱟ ᱫᱚ ᱪᱮᱫ ᱵᱚᱱ ᱢᱮᱛᱟᱜᱼᱟ? ᱫᱷᱟᱶᱟ᱾ ᱫᱷᱟᱶᱟ, ᱚᱱᱟ ᱢᱤᱫᱴᱟᱝ ᱯᱚᱭᱮᱱᱴ ᱪᱟᱞᱟᱣ ᱮᱱᱟ᱾ ᱫᱤᱛᱤᱭᱚ ᱯᱚᱭᱮᱱᱴ, ᱫᱚᱥᱟᱨ ᱠᱟᱛᱷᱟ ᱦᱩᱭᱩᱜ ᱠᱟᱱᱟ ᱡᱟᱡᱽᱞᱮ᱾ ᱡᱟᱡᱽᱞᱮ ᱫᱚ ᱱᱟᱦᱟᱜ ᱡᱚᱛᱚ ᱦᱚᱲ ᱜᱮᱵᱚᱱ ᱵᱩᱡᱷᱟᱹᱣ ᱫᱟᱲᱮᱭᱟᱜ ᱠᱟᱱ ᱜᱮᱭᱟ ᱯᱟᱞᱮ᱾ ᱱᱤᱛᱚᱜ ᱵᱚᱱ ᱢᱮᱱᱟ ᱡᱟᱡᱽᱞᱮ ᱛᱤᱥᱚᱜ, ᱡᱟᱡᱽᱞᱮ ᱠᱟᱛᱷᱟ ᱫᱚ ᱥᱚᱦᱨᱟᱭ ᱨᱮᱱᱟᱜ ᱠᱟᱛᱷᱟ ᱠᱟᱱ ᱜᱮᱭᱟ᱾ ᱥᱚᱦᱨᱟᱭ ᱨᱮᱱᱟᱜ ᱠᱟᱛᱷᱟ ᱜᱮ ᱡᱟᱡᱽᱞᱮ ᱠᱟᱛᱷᱟ ᱱᱟᱦᱟᱜ᱾ ᱱᱤᱛᱚᱜ ᱱᱚᱜᱼᱚᱭ ᱫᱷᱟᱶᱟᱧ ᱢᱮᱱᱮᱜᱼᱟ, ᱡᱟᱡᱽᱞᱮᱧ ᱢᱮᱱᱮᱜᱼᱟ, ᱱᱚᱜᱼᱚ ᱱᱚᱣᱟ ᱠᱚ ᱱᱟᱦᱟᱜ ᱴᱟᱴᱠᱟ ᱴᱟᱴᱠᱟ ᱵᱟᱵᱚᱱ ᱵᱩᱡᱷᱟᱹᱜ ᱠᱟᱱᱟ᱾ ᱴᱟᱴᱠᱟ ᱵᱟᱵᱚᱱ ᱵᱩᱡᱷᱟᱹᱜ ᱠᱟᱱᱟ᱾ ᱥᱮᱨᱮᱧ ᱫᱚ ᱱᱟᱦᱟᱜ ᱟᱹᱰᱤ ᱨᱚᱠᱚᱢ ᱵᱚᱱ ᱥᱮᱨᱮᱧᱮᱫ ᱜᱮᱭᱟ, ᱟᱹᱰᱤ ᱨᱚᱠᱚᱢ ᱵᱚᱱ ᱠᱟᱛᱷᱟ ᱫᱟᱲᱮᱭᱟᱜ ᱠᱟᱱ ᱜᱮᱭᱟ᱾ ᱟᱫᱚ ᱡᱟᱡᱽᱞᱮ ᱠᱟᱛᱷᱟ ᱦᱚᱸᱧ ᱚᱱᱟᱧ ᱠᱟᱹᱴᱤᱡ ᱤᱧ ᱯᱟᱨᱦᱟᱲ ᱧᱚᱜᱮᱜᱼᱟ᱾ ᱟᱵᱚ ᱢᱩᱪᱟᱹᱫ ᱦᱤᱞᱳᱜ ᱱᱟᱦᱟᱜ ᱡᱟᱡᱽᱞᱮ ᱫᱚ ᱡᱟᱦᱟᱸ ᱵᱚᱱ ᱢᱮᱛᱟᱜ ᱠᱟᱱᱟ, ᱚᱱᱟ ᱠᱩᱞᱦᱤ ᱠᱩᱞᱦᱤ ᱛᱮᱠᱚ ᱥᱮᱨᱮᱧᱟ᱾ ᱚᱸᱰᱮ ᱠᱷᱚᱱ ᱜᱮ ᱚᱸᱰᱮ ᱵᱮᱨᱮᱫ ᱵᱮᱨᱮᱫ ᱠᱟᱛᱮ ᱞᱤᱧ ᱥᱮᱨᱮᱧᱟ, "ᱠᱩᱞᱦᱤ ᱠᱩᱞᱦᱤ ᱱᱟᱞᱚᱢ ᱫᱟᱬᱟᱱ ᱵᱟᱹᱵᱩ ᱡᱟ, ᱛᱟᱞᱟ ᱠᱩᱞᱦᱤ ᱨᱮ ᱵᱚᱸᱜᱟᱭ ᱡᱚᱡᱚᱢ ᱠᱟᱱ, ᱰᱟᱹᱱᱮ ᱩᱰᱩᱠᱚᱜ ᱠᱟᱱ", ᱚᱱᱠᱟᱱᱟᱜ ᱥᱮᱨᱮᱧ ᱢᱮᱱᱟᱜᱼᱟ᱾ ᱚᱱᱟ ᱚᱨᱛᱷᱟᱛ ᱦᱟᱹᱱᱤ ᱚᱲᱟᱜ ᱮᱢ ᱪᱟᱞᱟᱣᱮᱱᱟ, ᱚᱸᱰᱮᱢ ᱧᱩ ᱧᱚᱜ ᱠᱮᱜᱼᱟ, ᱦᱟᱱᱛᱮᱢ ᱪᱟᱞᱟᱣᱮᱱᱟ, ᱟᱨᱦᱚᱸ ᱠᱩᱞᱦᱤ ᱠᱩᱞᱦᱤ ᱛᱮᱢ ᱫᱟᱬᱟᱱ ᱠᱟᱱᱟ, ᱥᱮᱨᱮᱧᱮᱜᱼᱟᱢ, ᱮᱢᱟᱱᱮᱜᱼᱟᱢ᱾ ᱚᱱᱟ ᱡᱟᱡᱽᱞᱮ ᱟᱯᱮ ᱱᱟᱦᱟᱜ ᱡᱚ ᱵᱚ ᱛᱮᱦᱮᱧ ᱵᱚᱱ ᱠᱩᱱᱟᱹᱢᱤ ᱨᱮᱵᱚᱱ ᱵᱚᱸᱜᱟᱜ ᱫᱚ, ᱥᱚᱦᱨᱟᱭᱚᱜ ᱫᱚ ᱱᱟᱦᱟᱜ ᱵᱚᱱ ᱠᱩᱱᱟᱹᱢᱤ ᱨᱮᱵᱚᱱ ᱥᱚᱦᱨᱟᱭᱚᱜ ᱠᱟᱱ ᱠᱷᱟᱱ ᱱᱟᱦᱟᱜ ᱵᱚᱱ ᱵᱟᱰᱟᱭ ᱫᱟᱲᱮᱭᱟᱜᱼᱟ ᱡᱮ ᱡᱟᱡᱽᱞᱮ ᱢᱤᱫᱴᱟᱝ ᱪᱮᱫ ᱠᱟᱱᱟ, ᱜᱚᱴ ᱵᱚᱸᱜᱟ ᱠᱟᱱᱟ, ᱜᱚᱴ ᱵᱚᱸᱜᱟ ᱪᱮᱫ ᱠᱟᱱᱟ, ᱜᱚᱴ ᱵᱚᱸᱜᱟ ᱨᱮ ᱵᱟᱠᱷᱮᱬ ᱪᱮᱫ ᱞᱮᱠᱟ, ᱜᱚᱴ ᱵᱚᱸᱜᱟ ᱨᱮᱱᱟᱜ ᱥᱟᱢᱟᱱ ᱚᱠᱟ ᱞᱮᱠᱟ, ᱜᱚᱴ ᱵᱚᱸᱜᱟ ᱨᱮ ᱪᱮᱫ ᱞᱮᱠᱟ ᱦᱩᱭᱩᱜ ᱠᱟᱱᱟ᱾ ᱱᱚᱰᱮ ᱟᱯᱮ ᱩᱫᱽᱲᱟᱹ ᱵᱞᱚᱠ ᱨᱮ ᱡᱟᱦᱟᱸᱧ ᱵᱟᱰᱟᱭ ᱟᱠᱟᱫᱼᱟ, ᱟᱭ ᱩᱢᱟᱹᱱ ᱛᱮᱧ ᱵᱟᱰᱟᱭ ᱟᱠᱟᱫᱼᱟ, ᱱᱚᱰᱮ ᱢᱟᱹᱱᱤᱠᱯᱩᱨ ᱟᱹᱛᱩ ᱨᱮᱜᱮ ᱜᱚᱰ ᱵᱚᱱ ᱵᱚᱸᱜᱟᱭᱟ, ᱚᱱᱟ ᱠᱷᱟᱹᱛᱤᱨ ᱥᱚᱭ ᱥᱟᱞᱟᱢᱤᱧ ᱡᱚᱲᱟᱣ ᱟᱯᱮ ᱠᱟᱱᱟ ᱟᱯᱮ, ᱡᱮᱢᱚᱱ ᱛᱮ ᱱᱚᱣᱟ ᱡᱟᱹᱛᱤ ᱫᱷᱚᱨᱚᱢ ᱞᱟᱭ ᱞᱟᱠᱪᱟᱨ ᱵᱟᱧᱪᱟᱣ ᱞᱟᱹᱜᱤᱫ ᱟᱯᱮ ᱢᱤᱫᱴᱟᱝ ᱟᱹᱰᱤ ᱢᱟᱨᱟᱝ ᱯᱮ ᱠᱩᱨᱩᱢᱩᱴᱩ ᱟᱠᱟᱫ᱾ ᱟᱨ ᱫᱚᱥᱟᱨ ᱠᱩᱨᱩᱢᱩᱴᱩ ᱵᱟᱝ ᱥᱟᱨᱦᱟᱣ ᱠᱟᱛᱮ ᱯᱩᱭᱞᱩ ᱨᱮ ᱵᱟᱹᱧ ᱛᱟᱦᱮᱸ ᱫᱟᱲᱮᱭᱟᱜ ᱠᱟᱱᱟ, ᱡᱮ ᱪᱟᱞᱟᱣᱮᱱ 2025 ᱨᱮᱱᱟᱜ ᱡᱟᱦᱟᱸ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱᱟᱜ ᱡᱟᱱᱟᱢ ᱢᱟᱦᱟ, ᱡᱟᱦᱟᱸ 100 ᱥᱮᱨᱢᱟ ᱚᱞᱪᱤᱠᱤ ᱚᱰᱚᱠ ᱨᱮᱱᱟᱜ ᱡᱟᱦᱟᱸ ᱦᱩᱭ ᱠᱟᱱᱟ, ᱚᱞᱪᱤᱠᱤ ᱚᱰᱚᱠ ᱨᱮᱱᱟᱜ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱ ᱚᱞᱪᱤᱠᱤ ᱠᱤᱱ ᱚᱰᱚᱠ ᱠᱮᱫ ᱫᱚ ᱟᱵᱚᱱᱟᱜ ᱚᱞ, ᱚᱱᱟ 100 ᱥᱮᱨᱢᱟ ᱯᱩᱨᱟᱹᱣ ᱮᱱᱟ᱾ ᱚᱱᱟ 100 ᱥᱮᱨᱢᱟ ᱨᱮ ᱢᱟᱹᱱ ᱯᱮ ᱮᱢ ᱟᱠᱟᱫᱼᱟ, ᱯᱚᱱᱰᱤᱛ ᱨᱚᱜᱷᱩᱱᱟᱛᱷ ᱢᱩᱨᱢᱩ ᱛᱤᱠᱤᱱᱟᱜ ᱢᱟᱹᱱ ᱯᱮ ᱦᱟᱨᱟ ᱟᱠᱟᱫᱼᱟ, ᱚᱞᱪᱤᱠᱤ ᱨᱮᱱᱟᱜ ᱢᱟᱹᱱ ᱯᱮ ᱦᱟᱨᱟ ᱟᱠᱟᱫᱼᱟ, ᱟᱨ ᱟᱯᱮ ᱡᱟᱹᱛᱤ ᱥᱟᱶᱛᱟ ᱨᱮᱱᱟᱜ ᱢᱟᱹᱱ ᱯᱮ ᱦᱟᱨᱟ ᱟᱠᱟᱫᱼᱟ, ᱢᱟᱹᱡᱷᱤ ᱱᱟᱭᱠᱮ ᱠᱚᱣᱟᱜ ᱢᱟᱹᱱ ᱯᱮ ᱦᱟᱨᱟ ᱟᱠᱟᱫᱼᱟ᱾ ᱚᱱᱟ ᱠᱷᱟᱹᱛᱤᱨ 25ᱴᱤ ᱥᱮ 27ᱴᱤ ᱢᱟᱹᱡᱷᱤ ᱟᱱᱛᱮᱫ ᱡᱟᱦᱟᱸ ᱱᱚᱰᱮ ᱯᱤᱲ ᱨᱮ, ᱱᱚᱣᱟ ᱵᱚᱲᱠᱷᱚᱢᱚᱞ ᱯᱤᱲ ᱨᱮ ᱟᱯᱮ ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱᱟᱜ ᱡᱟᱱᱟᱢ ᱢᱟᱦᱟ ᱟᱹᱛᱩ ᱟᱹᱛᱩ ᱢᱟᱹᱡᱷᱤ ᱢᱟᱹᱡᱷᱤ ᱴᱷᱮᱱ ᱯᱮ, ᱢᱟᱹᱡᱷᱤ ᱢᱟᱹᱡᱷᱤ ᱯᱮ ᱠᱚᱨᱟᱣ ᱟᱠᱟᱫᱼᱟ, ᱢᱟᱱᱟᱣ ᱟᱠᱟᱫ ᱯᱮ, ᱚᱱᱟ ᱞᱟᱹᱜᱤᱫ ᱛᱮ ᱟᱹᱰᱤ ᱥᱟᱭ ᱡᱚᱦᱟᱨ᱾ ᱱᱚᱣᱟ ᱨᱤᱦᱤᱴ ᱛᱟᱦᱮᱱ ᱢᱟ ᱟᱨᱦᱚᱸ ᱚᱱᱠᱟ ᱜᱮ ᱛᱟᱵᱚᱱ, ᱡᱮ ᱱᱤᱭᱟᱹ ᱫᱷᱟᱣ ᱯᱮ ᱢᱟᱱᱟᱣ ᱜᱚᱫ ᱠᱮᱭᱟ ᱚᱱᱟ ᱫᱚ ᱵᱟᱝᱟ, ᱫᱟᱨᱟᱭ ᱠᱟᱱ ᱫᱤᱱ ᱦᱚᱸ ᱢᱟᱱᱟᱣ ᱢᱟ ᱛᱟᱵᱚᱱ᱾ ᱛᱚᱵᱮ ᱴᱷᱤᱠ ᱜᱮᱭᱟ, ᱟᱹᱰᱤ ᱰᱷᱮᱨ ᱠᱟᱛᱷᱟ ᱱᱟᱜ ᱵᱟᱹᱧ ᱞᱟᱹᱭᱮᱜᱼᱟ, ᱯᱚᱭᱮᱱᱴ ᱯᱚᱭᱮᱱᱴ ᱪᱮᱛᱟᱱ ᱨᱤᱧ ᱞᱟᱹᱭᱮᱜᱼᱟ᱾ ᱴᱷᱤᱠ ᱜᱮᱭᱟ, ᱱᱤᱛᱚᱜ ᱴᱷᱩᱢᱯᱩ ᱵᱟᱹᱵᱩ ᱛᱤᱠᱤᱱ ᱵᱟ ᱟᱯᱮ ᱱᱟᱦᱟᱜ ᱯᱮ ᱢᱮᱱᱮᱫ ᱫᱚ 100 ᱥᱮᱨᱢᱟ ᱪᱮᱛᱟᱱ ᱦᱩᱭᱮᱱ ᱜᱮᱭᱟ ᱱᱚᱰᱮ ᱯᱟᱨᱟᱵᱽ ᱦᱩᱭᱩᱜ ᱠᱟᱱᱟ ᱟᱨ ᱱᱚᱰᱮ ᱮᱱᱮᱡ ᱦᱩᱭᱩᱜ ᱠᱟᱱᱟ᱾ ᱩᱫᱽᱲᱟᱹ ᱵᱞᱚᱠ, ᱠᱷᱩᱱᱴᱟᱹ ᱵᱞᱚᱠ ᱵᱷᱤᱛᱤᱨ ᱨᱮ ᱡᱩᱫᱤ ᱵᱟ ᱠᱩᱯᱛᱤᱯᱟᱫᱟ ᱱᱚᱛᱮ ᱱᱮᱫᱟᱢ ᱠᱷᱚᱱ ᱱᱚᱛᱮ ᱵᱚᱱ ᱧᱮᱞᱟ, ᱱᱚᱣᱟ ᱯᱟᱹᱦᱩᱰᱩᱵᱟᱹ ᱢᱟᱹᱱᱤᱠᱯᱩᱨ ᱫᱚ ᱧᱩᱛᱩᱢᱟᱱ ᱱᱟᱢ ᱰᱟᱠ ᱠᱟᱱᱟ᱾ ᱚᱱᱟ ᱫᱚ ᱱᱟᱦᱟᱜ ᱡᱚᱛᱚ ᱦᱚᱲ ᱜᱮᱵᱚᱱ ᱦᱮᱸ ᱥᱤᱠᱟᱹᱨᱚᱜᱼᱟ᱾ ᱤᱧᱟᱹᱜ ᱚᱲᱟᱜ ᱦᱚᱸ ᱥᱚᱨᱚᱛ ᱠᱟᱱᱟ᱾ ᱤᱧ ᱦᱩᱰᱤᱧ ᱦᱩᱰᱤᱧ ᱜᱤᱫᱽᱨᱟᱹ ᱠᱚᱨᱮ ᱠᱷᱚᱱ ᱜᱮ ᱯᱟᱹᱦᱩᱰᱩᱵᱟᱹ ᱢᱟᱹᱱᱤᱠᱯᱩᱨ ᱥᱚᱦᱨᱟᱭ ᱯᱟᱨᱟᱵᱽ ᱠᱟᱛᱷᱟ ᱟᱨ ᱰᱟᱹᱦᱤ ᱥᱟᱹᱭ ᱨᱮᱱᱟᱜ ᱠᱟᱛᱷᱟ ᱦᱚᱸ, ᱚᱱᱟ ᱦᱚᱸ ᱟᱹᱰᱤ ᱢᱟᱨᱟᱝ ᱠᱟᱛᱷᱟ ᱠᱟᱱᱟ᱾ ᱱᱚᱰᱮᱱᱟᱜ ᱫᱚ ᱟᱹᱰᱤ ᱨᱚᱠᱚᱢ ᱵᱤᱫᱷᱤ ᱵᱤᱫᱷᱟᱱ ᱞᱮᱠᱟᱛᱮ ᱱᱚᱰᱮ ᱫᱚ ᱦᱩᱭᱩᱜ ᱠᱟᱱ ᱛᱟᱦᱮᱸᱫ᱾ ᱟᱫᱚ ᱡᱟᱦᱳ, 130 ᱥᱮᱨᱢᱟ, ᱱᱚᱣᱟ ᱠᱟᱛᱷᱟ ᱨᱮ ᱠᱟᱹᱴᱤᱡ ᱵᱚᱱ ᱯᱟᱨᱦᱟᱲ ᱧᱚᱜᱟ᱾ ᱟᱵᱚ ᱜᱚᱢᱠᱮ ᱛᱤᱠᱤᱱ ᱠᱤᱱ ᱢᱮᱱ ᱠᱮᱫ 300 ᱥᱮᱨᱢᱟ ᱵᱨᱤᱴᱤᱥ ᱠᱚ ᱥᱟᱥᱚᱱ ᱟᱠᱟᱫ ᱵᱚᱱᱟ᱾ ᱚᱱᱟ ᱢᱟᱲᱟᱝ ᱨᱮ ᱟᱵᱚ ᱯᱩᱭᱞᱩ ᱥᱟᱱᱛᱟᱲ ᱠᱟᱱᱟ ᱵᱚᱱ ᱛᱚ᱾ ᱛᱟᱦᱞᱮ ᱥᱟᱱᱛᱟᱲ ᱦᱤᱥᱟᱹᱵ ᱛᱮ ᱟᱵᱚᱨᱮᱱ ᱦᱟᱯᱲᱟᱢ ᱠᱚᱫᱚ ᱟᱹᱰᱤ ᱥᱮᱫᱟᱭ ᱠᱷᱚᱱ, ᱛᱤᱥ ᱠᱟᱞ ᱠᱷᱚᱱ ᱪᱚᱱᱟᱜ, ᱚᱱᱟ ᱫᱚᱵᱚᱱ ᱢᱮᱛᱟᱜᱼᱟ, ᱡᱩᱫᱤ ᱤᱛᱤᱦᱟᱥ ᱠᱚ ᱡᱟᱦᱟᱸᱭ ᱵᱚᱱ ᱯᱟᱲᱦᱟᱣ ᱠᱟᱱᱟ, ᱠᱷᱨᱤᱥᱴᱚ ᱯᱩᱨᱵᱚ ᱠᱷᱚᱱ ᱵᱚᱱ ᱢᱮᱱᱟ, ᱚᱱᱟ ᱫᱚ ᱠᱷᱨᱤᱥᱴᱚ ᱯᱩᱨᱵᱚ ᱠᱷᱚᱱᱟᱜ ᱥᱟᱱᱛᱟᱲ ᱡᱟᱦᱟᱸ ᱵᱚᱱ ᱡᱟᱱᱟᱢ ᱞᱮᱱᱟ, ᱮᱱᱟᱨᱮ ᱨᱩᱭᱫᱟᱥ ᱵᱟᱹᱵᱩ ᱛᱟᱹᱠᱤᱱ ᱠᱤᱱ ᱢᱮᱱ ᱠᱮᱫ, ᱚᱛ ᱡᱚᱱᱚᱢ ᱫᱷᱩᱵᱤ ᱡᱚᱱᱚᱢ ᱠᱷᱚᱱᱟᱜ ᱡᱟᱦᱟᱸ ᱥᱮᱨᱣᱟ ᱵᱟ ᱨᱟᱭᱨᱤᱛ, ᱥᱚᱥᱱᱚᱜ ᱪᱟᱹᱞᱩ ᱦᱮᱡ ᱟᱠᱟᱱ ᱛᱟᱵᱚᱱᱟ, ᱚᱱᱟ ᱞᱮᱠᱟᱛᱮ ᱟᱵᱚᱱ ᱱᱚᱰᱮ ᱛᱮᱦᱮᱧ ᱱᱚᱣᱟ ᱡᱩᱜᱽ ᱨᱮᱵᱚᱱ ᱥᱮᱴᱮᱨ ᱟᱠᱟᱱᱟ᱾ ᱛᱟᱦᱚᱞᱮ ᱤᱱᱟᱹᱜ ᱡᱩᱜᱽ ᱢᱟᱲᱟᱝ ᱨᱮᱫᱚ ᱟᱵᱚ ᱫᱚ ᱱᱚᱜᱼᱚ ᱱᱚᱝᱠᱟᱱᱟᱜ ᱵᱤᱫᱷᱤ ᱵᱤᱫᱷᱟᱱ ᱵᱮᱵᱚᱥᱛᱷᱟ ᱛᱟᱦᱮᱸ ᱠᱟᱱᱟ᱾ ᱚᱨᱛᱷᱟᱛ ᱞᱩᱜᱩ ᱵᱩᱨᱩ ᱨᱮ ᱡᱟᱦᱟᱸᱭ 10 ᱥᱮᱨᱢᱟ, 12 ᱥᱮᱨᱢᱟ ᱟᱵᱚ ᱥᱟᱱᱛᱟᱲ ᱠᱚᱣᱟᱜ ᱯᱟᱨᱟᱵᱽ ᱯᱩᱱᱟᱹᱭ ᱵᱚᱸᱜᱟ ᱵᱩᱨᱩ ᱠᱟᱛᱷᱟ ᱚᱠᱟ ᱞᱮᱠᱟ ᱦᱩᱭᱩᱜᱼᱟ, ᱚᱱᱟ ᱞᱟᱹᱜᱤᱫ ᱛᱮᱠᱚ 10 ᱥᱮᱨᱢᱟ ᱪᱚᱝ 12 ᱥᱮᱨᱢᱟ ᱪᱚᱠᱚ ᱟᱪᱟᱨ ᱞᱮᱫ, ᱵᱤᱪᱟᱹᱨ ᱞᱮᱫ᱾ ᱟᱫᱚ ᱟᱪᱟᱨ ᱞᱮᱫᱼᱟ ᱠᱚ, ᱵᱤᱪᱟᱹᱨ ᱞᱮᱫᱼᱟ ᱠᱚ, ᱥᱟᱹᱨᱤ ᱟᱠᱟᱱᱟ ᱥᱮ ᱵᱟᱝᱟ? ᱱᱚᱣᱟ ᱫᱚ ᱢᱩᱱᱜᱟᱹ ᱟᱲᱟᱜ ᱠᱟᱱᱟ, ᱢᱩᱱᱜᱟᱹ ᱟᱲᱟᱜ ᱫᱚᱵᱚᱱ ᱡᱚᱢ ᱜᱮᱭᱟ᱾ ᱱᱚᱣᱟ ᱫᱚ ᱛᱤᱨᱤᱞ ᱡᱚ ᱠᱟᱱᱟ, ᱛᱤᱨᱤᱞ ᱡᱚ ᱵᱚᱱ ᱡᱚᱢ ᱜᱮᱭᱟ, ᱛᱤᱨᱤᱞ ᱥᱟᱠᱟᱢ ᱫᱚ ᱵᱟᱵᱚᱱ ᱡᱚᱢᱮᱜᱼᱟ᱾ ᱡᱟᱦᱟᱱᱟᱜ ᱜᱮ ᱱᱟᱦᱟᱜ ᱟᱹᱰᱤ ᱰᱷᱮᱨ ᱠᱟᱛᱷᱟ, ᱵᱤᱜᱽᱜᱟᱱ ᱠᱟᱛᱷᱟ ᱛᱮᱠᱚ, ᱢᱟᱱᱮ ᱤᱝᱞᱤᱥ ᱠᱟᱛᱷᱟ ᱛᱮᱠᱚ ᱢᱟᱱᱮ ᱮᱠᱥᱯᱮᱨᱤᱢᱮᱱᱴᱟᱞ ᱠᱮᱜᱼᱟ ᱠᱚ, ᱵᱩᱡᱷᱟᱹᱣ ᱠᱮᱜᱼᱟ ᱠᱚ᱾ ᱱᱚᱣᱟ ᱫᱚ ᱨᱮᱦᱮᱫ ᱥᱮᱸᱫᱮᱫ ᱵᱚᱱ ᱡᱚᱢᱟ, ᱱᱚᱣᱟ ᱫᱚ ᱟᱲᱟᱜ ᱥᱟᱠᱟᱢ ᱵᱚᱱ ᱡᱚᱢᱟ, ᱱᱚᱣᱟ ᱨᱮᱱᱟᱜ ᱵᱟᱦᱟ ᱵᱚᱱ ᱡᱚᱢᱟ, ᱟᱹᱰᱤ ᱨᱚᱠᱚᱢ ᱠᱟᱛᱷᱟ᱾ ᱱᱚᱣᱟ ᱡᱚᱦᱚᱜ ᱫᱚᱵᱚᱱ ᱯᱟᱨᱟᱵᱚᱜᱼᱟ, ᱡᱮᱢᱚᱱ ᱛᱮ ᱜᱤᱫᱽᱨᱟᱹ ᱡᱟᱱᱟᱢᱚᱜ ᱠᱷᱚᱱ, ᱡᱟᱱᱟᱢᱚᱜ ᱡᱚᱦᱚᱜ ᱫᱚ ᱪᱮᱫᱟᱜ ᱵᱚᱱ ᱛᱷᱟᱹᱨᱤ ᱵᱟᱹᱴᱤ ᱵᱚᱱ ᱨᱩᱭᱟ, ᱪᱮᱫᱟᱜ ᱵᱚᱱ ᱢᱮᱱᱟ ᱵᱩᱨᱩ ᱠᱷᱚᱱᱮ ᱦᱮᱡ ᱟᱠᱟᱱᱟᱭ? ᱟᱨ ᱜᱩᱡᱩᱜ ᱡᱚᱠᱷᱟ ᱟᱹᱰᱤ ᱨᱚᱠᱚᱢ ᱠᱟᱨᱡᱚᱠᱨᱚᱢ ᱪᱮᱫᱟᱜ ᱵᱚᱱ ᱠᱚᱨᱟᱣᱟ? ᱵᱟᱠᱷᱟᱱ ᱱᱚᱜᱼᱚᱭ ᱥᱚᱦᱨᱟᱭ ᱨᱮᱦᱚᱸ ᱪᱮᱫᱟᱜ ᱜᱚᱴ ᱵᱚᱱ ᱵᱚᱸᱜᱟᱭᱟ? ᱥᱮ ᱥᱚᱦᱨᱟᱭ ᱡᱚᱦᱚᱜ ᱦᱚᱸ ᱪᱮᱫᱟᱜ ᱠᱩᱲᱤ ᱵᱚᱭᱦᱟ ᱠᱚ ᱟᱵᱚᱱ ᱜᱟᱹᱭ ᱠᱚ ᱪᱩᱢᱟᱹᱲᱟ ᱠᱚᱣᱟ, ᱜᱟᱹᱭ ᱠᱚ ᱪᱩᱢᱟᱹᱲᱟ ᱠᱚᱛᱮ, ᱵᱟᱝᱠᱷᱟᱱ ᱟᱵᱚ ᱦᱚᱸ ᱜᱟᱹᱭ ᱫᱟᱬᱟ ᱪᱮᱫᱟᱜ ᱦᱩᱭᱩᱜᱼᱟ? ᱟᱹᱰᱤ ᱨᱚᱠᱚᱢ ᱠᱟᱛᱷᱟ ᱢᱮᱱᱟᱜ ᱟᱠᱟᱫ ᱚᱱᱟ ᱵᱷᱤᱛᱤᱨ ᱨᱮ᱾ ᱛᱚ ᱚᱱᱟ ᱵᱷᱤᱛᱤᱨ ᱠᱷᱚᱱᱟᱜ ᱟᱵᱚ ᱡᱮ 10 ᱥᱮᱨᱢᱟ, 12 ᱥᱮᱨᱢᱟ ᱟᱪᱟᱨ ᱵᱤᱪᱟᱹᱨ ᱠᱮᱫ ᱯᱚᱨᱮ ᱟᱵᱚᱨᱮᱱ ᱦᱟᱯᱲᱟᱢ ᱠᱚ ᱩᱱᱠᱩ ᱱᱚᱣᱟ ᱠᱟᱛᱷᱟ ᱥᱟᱹᱨᱤ ᱠᱟᱱᱟ ᱥᱮ ᱵᱟᱝᱟ, ᱡᱮ ᱟᱪᱟᱨ ᱵᱤᱪᱟᱹᱨ ᱠᱟᱛᱷᱟ ᱨᱮ ᱵᱚᱸᱜᱟ ᱵᱩᱨᱩ, ᱯᱟᱨᱟᱵᱽ ᱯᱩᱱᱟᱹᱭ, ᱚᱱᱟ ᱠᱟᱛᱷᱟ ᱥᱟᱹᱨᱤ ᱠᱟᱱᱟ ᱥᱮ ᱵᱟᱝᱟ? ᱫᱟᱜ ᱛᱟᱞᱟᱨᱮ ᱯᱚᱨᱟᱭᱱᱤ ᱥᱟᱠᱟᱢ, ᱯᱚᱨᱟᱭᱱᱤ ᱥᱟᱠᱟᱢ ᱪᱮᱛᱟᱱ ᱛᱮᱠᱚ ᱛᱟᱲᱟᱢ ᱠᱮᱜᱼᱟ, ᱚᱱᱟ ᱯᱚᱨᱟᱭᱱᱤ ᱥᱟᱠᱟᱢ ᱚᱱᱠᱟ ᱜᱮ ᱛᱟᱦᱮᱸᱭᱮᱱᱟ, ᱢᱮᱱᱠᱷᱟᱱ ᱵᱟᱭ ᱩᱱᱩᱢ ᱞᱮᱱᱟ, ᱚᱱᱟ ᱪᱮᱛᱟᱱ ᱛᱮ ᱦᱚᱲ ᱠᱚ ᱛᱟᱲᱟᱢ ᱯᱟᱨᱚᱢ ᱞᱮᱜᱼᱟ᱾ ᱟᱨᱦᱚᱸ ᱫᱚᱥᱟᱨ ᱠᱚ ᱮᱠᱥᱯᱮᱨᱤᱢᱮᱱᱴᱟᱞ ᱠᱮᱜᱼᱟ, ᱯᱚᱨᱤᱠᱠᱷᱟ ᱠᱮᱜᱼᱟ ᱠᱚ ᱡᱮ ᱱᱚᱜᱼᱚᱭ ᱡᱮ 10 ᱥᱮᱨᱢᱟ, 12 ᱥᱮᱨᱢᱟ, ᱢᱟᱱᱮ ᱟᱹᱰᱤ ᱦᱟᱸᱰᱟ ᱦᱟᱸᱰᱟ ᱫᱟᱠᱟ ᱥᱚᱢᱟᱭ ᱥᱚᱠᱲᱟ ᱨᱮ ᱪᱟᱥ ᱠᱟᱛᱮᱫ ᱠᱚᱲᱟ ᱠᱚᱫᱚ ᱪᱟᱥᱮᱫ ᱛᱟᱦᱮᱱ ᱠᱚ, ᱦᱟᱯᱲᱟᱢ ᱠᱚᱫᱚ ᱱᱩᱠᱩ ᱯᱩᱨᱩᱫᱷᱩᱞ ᱠᱚᱫᱚ ᱠᱚ ᱡᱟᱦᱟᱸ ᱠᱚ ᱟᱪᱟᱨ ᱵᱤᱪᱟᱹᱨ ᱠᱟᱱ ᱛᱟᱦᱮᱸᱫ ᱟᱨ ᱪᱟᱥᱮᱫ ᱛᱟᱦᱮᱸᱫ ᱠᱚ, ᱪᱚᱸᱫᱟᱭᱮᱫ ᱛᱟᱦᱮᱸᱫ ᱠᱚ, ᱚᱱᱠᱟᱛᱮ 10 ᱥᱮᱨᱢᱟ, 12 ᱥᱮᱨᱢᱟ ᱠᱚ ᱟᱪᱟᱨ ᱵᱤᱪᱟᱹᱨ ᱞᱮᱜᱼᱟ᱾ ᱤᱱᱟᱹ ᱯᱚᱨᱮ ᱫᱚᱥᱟᱨᱟᱜ ᱫᱚ ᱪᱮᱫ ᱠᱚ ᱪᱤᱠᱟᱹ ᱠᱮᱜᱼᱟ? ᱡᱮ ᱚᱜᱚᱢ ᱫᱚᱨᱭᱟ ᱫᱟᱜ ᱛᱟᱞᱟᱨᱮ ᱜᱩᱲᱜᱩ ᱫᱷᱤᱨᱤ ᱠᱚ ᱪᱟᱯᱟᱫ ᱠᱮᱜᱼᱟ, ᱜᱩᱲᱜᱩ ᱫᱷᱤᱨᱤ ᱫᱚ ᱪᱟᱯᱮᱭᱮᱱᱟ, ᱵᱟᱦᱟ ᱛᱩᱞᱟᱹᱢ ᱠᱚ ᱪᱟᱯᱟᱫ ᱠᱮᱜᱼᱟ, ᱵᱟᱦᱟ ᱛᱩᱞᱟᱹᱢ ᱫᱚ ᱩᱱᱩᱢᱮᱱᱟ᱾ ᱵᱟᱨᱭᱟ ᱠᱟᱛᱷᱟ, ᱯᱚᱨᱟᱭᱱᱤ ᱥᱟᱠᱟᱢ ᱪᱮᱛᱟᱱ ᱨᱮᱠᱚ ᱛᱟᱲᱟᱢ ᱠᱮᱜᱼᱟ ᱟᱨ ᱫᱟᱜ ᱛᱟᱞᱟᱨᱮ ᱜᱩᱲᱜᱩ ᱫᱷᱤᱨᱤ ᱠᱚ ᱪᱟᱯᱟᱫ ᱠᱮᱜᱼᱟ, ᱜᱩᱲᱜᱩ ᱫᱷᱤᱨᱤ ᱫᱚ ᱪᱟᱯᱮᱭᱮᱱᱟ, ᱟᱨ ᱵᱟᱦᱟ ᱛᱩᱞᱟᱹᱢ ᱠᱚ ᱪᱟᱯᱟᱫ ᱠᱮᱜᱼᱟ, ᱵᱟᱦᱟ ᱛᱩᱞᱟᱹᱢ ᱫᱚ ᱩᱱᱩᱢᱮᱱᱟ᱾ ᱢᱟᱱᱮ ᱱᱤᱜ ᱱᱤᱭᱟᱹ ᱵᱟᱨᱭᱟ ᱠᱟᱛᱷᱟ ᱪᱮᱛᱟᱱ ᱨᱮ ᱛᱚᱨᱡᱚᱢᱟ ᱦᱩᱭ ᱠᱟᱱᱟ᱾ ᱮᱵᱚᱝ ᱚᱸᱰᱮ ᱱᱚᱜᱼᱚᱭ, ᱤᱱ ᱡᱚᱠᱷᱟᱜ ᱫᱚ ᱚᱱᱟ ᱢᱟᱲᱟᱝ ᱨᱮᱫᱚ ᱛᱟᱦᱮᱸ ᱠᱟᱱᱟ, ᱟᱵᱚ ᱡᱩᱫᱤ ᱯᱤᱞᱪᱩ ᱦᱟᱲᱟᱢ ᱯᱤᱞᱪᱩ ᱵᱩᱰᱷᱤ ᱨᱮᱱ ᱮᱭᱟᱭ ᱠᱩᱲᱤ ᱮᱭᱟᱭ ᱠᱚᱲᱟ, ᱤᱱᱟᱹ ᱯᱚᱨᱮ ᱟᱨᱦᱚᱸ 12 ᱜᱚᱴᱟᱝ ᱯᱟᱹᱨᱤᱥ ᱠᱚ ᱦᱩᱭ ᱠᱟᱱᱟ᱾ ᱟᱨᱚ ᱢᱟᱱᱮ ᱥᱮᱸᱜᱮᱞ ᱫᱟᱜ ᱮ ᱡᱟᱹᱲᱤ ᱠᱮᱫ ᱯᱚᱨᱮ, ᱛᱟᱨᱯᱚᱨᱮ ᱱᱚᱜᱼᱚᱭ ᱟᱵᱚ ᱢᱟᱹᱱᱢᱤ ᱠᱚᱵᱚᱱ ᱵᱟᱹᱰ ᱠᱟᱱᱟ᱾ ᱢᱟᱱᱮ ᱤᱱ ᱡᱚᱠᱷᱟᱜ ᱛᱟᱦᱮᱸ ᱠᱟᱱᱟ ᱪᱟᱹᱭ ᱪᱟᱢᱯᱟ, ᱚᱱᱟ ᱠᱚᱦᱚᱸ ᱵᱚᱱ ᱵᱨᱤᱴᱤᱥ ᱠᱚᱣᱟᱜ ᱠᱷᱟᱹᱛᱤᱨ ᱛᱮᱵᱚᱱ ᱫᱟᱹᱲ ᱵᱟᱹᱜᱤ ᱟᱠᱟᱫᱟ᱾ ᱢᱟᱱᱮ ᱤᱱ ᱥᱮᱫᱟᱭ ᱨᱮ ᱤᱱᱟᱹᱜ ᱱᱟᱯᱟᱭ ᱥᱟᱶᱛᱟ ᱛᱟᱦᱮᱸ ᱠᱟᱱ ᱛᱟᱵᱚᱱᱟ, ᱦᱟᱯᱲᱟᱢ ᱠᱚ ᱱᱚᱜᱼᱚᱭ ᱠᱚ ᱟᱪᱟᱨ ᱞᱮᱫ ᱠᱚ, ᱵᱤᱪᱟᱹᱨ ᱞᱮᱫ ᱠᱚ, ᱚᱱᱟ ᱠᱷᱟᱹᱛᱤᱨ ᱠᱟᱛᱷᱟ ᱜᱟᱸᱰᱠᱮ ᱫᱚᱠᱚ ᱵᱟᱠᱚ ᱫᱚᱱ ᱯᱟᱨᱚᱢᱟ, ᱟᱨ ᱱᱟᱦᱮᱞ ᱜᱟᱸᱰᱠᱮ ᱫᱚᱠᱚ ᱫᱚᱱ ᱯᱟᱨᱚᱢ ᱨᱮᱦᱚᱸ ᱚᱱᱟ ᱫᱚ ᱪᱮᱫ ᱦᱚᱸ ᱵᱟᱝ, ᱠᱟᱛᱷᱟ ᱜᱟᱸᱰᱠᱮ ᱵᱟᱠᱚ ᱫᱚᱱ ᱯᱟᱨᱚᱢᱟ᱾ ᱚᱨᱛᱷᱟᱛ ᱟᱵᱚ ᱫᱚ 130 ᱥᱮᱨᱢᱟ ᱥᱮ 200 ᱥᱮᱨᱢᱟ ᱠᱟᱛᱷᱟ ᱜᱟᱸᱰᱠᱮ ᱫᱚᱵᱚᱱ ᱫᱚᱱ ᱯᱟᱨᱚᱢ ᱟᱠᱟᱫᱼᱟ᱾ ᱤᱱ ᱥᱮᱫᱟᱭ ᱫᱚ ᱦᱚᱲ ᱠᱚᱫᱚ ᱚᱱᱟ ᱫᱚ ᱵᱟᱝᱟ᱾ ᱵᱟᱝᱠᱷᱟᱱ ᱡᱩᱫᱤ ᱠᱚ ᱢᱮᱱᱟ ᱟᱢᱟᱵᱟᱹᱥᱭᱟᱹ ᱨᱮᱵᱚᱱ ᱯᱟᱨᱟᱵᱽ ᱠᱚᱜᱼᱟ, ᱟᱢᱟᱵᱟᱹᱥᱭᱟᱹ ᱨᱮᱵᱚᱱ ᱥᱚᱦᱨᱟᱭᱚᱜᱼᱟ, ᱛᱟᱦᱚᱞᱮ ᱚᱱᱟ ᱯᱚᱨᱟᱭᱱᱤ ᱥᱟᱠᱟᱢ ᱪᱮᱛᱟᱱ ᱛᱮ ᱵᱟᱠᱚ ᱛᱟᱲᱟᱢ ᱫᱟᱲᱮᱭᱟᱜᱼᱟ ᱦᱩᱱᱟᱹᱝ, ᱟᱨ ᱵᱟᱝᱠᱷᱟᱱ ᱚᱱᱟ ᱜᱩᱲᱜᱩ ᱫᱷᱤᱨᱤ ᱠᱚ ᱪᱟᱯᱟᱫ ᱠᱮᱭᱟ ᱫᱟᱜ ᱛᱟᱞᱟᱨᱮ, ᱚᱱᱟ ᱜᱩᱲᱜᱩ ᱫᱷᱤᱨᱤ ᱦᱚᱸ ᱦᱩᱱᱟᱹᱝ ᱵᱟᱭ ᱪᱟᱯᱮ ᱠᱚᱜᱼᱟ᱾ ᱢᱟᱱᱮ ᱤᱱᱟᱹᱜ ᱵᱚᱸᱜᱟ ᱵᱩᱨᱩ ᱠᱚᱣᱟᱜ ᱥᱟᱶᱛᱮ, ᱵᱚᱸᱜᱟ ᱵᱩᱨᱩ ᱠᱚᱣᱟᱜ ᱛᱩᱞᱩᱡ ᱛᱮ ᱱᱚᱣᱟ ᱡᱟᱦᱟᱸ ᱯᱟᱨᱟᱵᱽ ᱯᱩᱱᱟᱹᱭ, ᱡᱟᱦᱟᱸ ᱟᱨ ᱨᱟᱭᱨᱤᱛ, ᱡᱟᱦᱟᱸ ᱵᱚᱸᱜᱟ ᱵᱩᱨᱩ, ᱚᱱᱟ ᱠᱚ ᱴᱷᱟᱹᱣᱠᱟᱹ ᱞᱮᱜᱼᱟ᱾ ᱵᱩᱡᱷᱟᱹᱣ ᱮᱱᱟ ᱵᱚᱱ ᱚᱱᱟ ᱠᱟᱛᱷᱟ᱾ ᱫᱚᱥᱟᱨ ᱠᱟᱛᱷᱟ ᱵᱚᱱ ᱦᱤᱡᱩᱜᱼᱟ, ᱛᱟᱦᱚᱞᱮ 1977 ᱠᱟᱛᱷᱟ᱾ ᱜᱚᱢᱠᱮ ᱠᱚᱠᱚ ᱢᱮᱱ ᱠᱮᱜᱼᱟ, 1977 ᱨᱮ, ᱚᱱᱟ ᱫᱚ ᱟᱹᱰᱤ ᱥᱟᱺᱜᱤᱧ ᱫᱚ ᱵᱟᱝ ᱠᱟᱱᱟ, ᱯᱚᱪᱷᱤᱢ ᱵᱚᱝᱜᱚ, ᱵᱟᱝᱞᱟ ᱨᱮᱱᱟᱜ ᱚᱱᱟ ᱡᱷᱟᱲᱜᱨᱟᱢ ᱡᱤᱞᱟ ᱵᱮᱛᱠᱩᱸᱫᱽᱨᱤ ᱰᱟᱹᱦᱤ ᱨᱮ, ᱵᱮᱛᱠᱩᱸᱫᱽᱨᱤ ᱰᱟᱹᱦᱤ ᱨᱮ ᱯᱷᱮᱵᱽᱨᱩᱣᱟᱨᱤ 18, 19, 20, ᱯᱮ ᱢᱟᱦᱟ ᱠᱚ ᱫᱩᱲᱩᱵ ᱞᱮᱱᱟ᱾ ᱩᱫᱽᱲᱟᱹ ᱨᱤᱱᱤᱡ ᱦᱚᱸ ᱢᱤᱫ ᱦᱚᱲᱮ ᱪᱟᱞᱟᱣᱟᱭ, ᱤᱧᱟᱹᱜ ᱵᱟᱰᱟᱭ ᱨᱮ᱾ ᱩᱱᱠᱤᱱ ᱦᱚᱸ ᱦᱟᱹᱲᱤ ᱵᱚᱱᱫᱷᱩ ᱜᱚᱢᱠᱮ ᱛᱟᱹᱠᱤᱱ, ᱦᱟᱹᱲᱤ ᱵᱚᱱᱫᱷᱩ ᱜᱚᱢᱠᱮ ᱛᱟᱹᱠᱤᱱ ᱠᱤᱱ ᱪᱟᱞᱟᱣᱟ᱾ ᱚᱱᱟ ᱨᱮᱫᱚ ᱢᱟᱨᱟᱝ ᱯᱮᱲᱟ ᱞᱮᱠᱟᱛᱮ ᱠᱤᱱ ᱛᱟᱦᱮᱸ ᱠᱟᱱᱟ, ᱵᱚᱸᱜᱟ ᱛᱟᱞᱟᱭᱮᱱᱟ ᱠᱤᱱ ᱟᱵᱚ ᱫᱤᱥᱚᱢ ᱨᱤᱱ ᱡᱚᱛᱚ ᱠᱷᱚᱱ ᱢᱟᱨᱟᱝ, ᱡᱚᱛᱚ ᱦᱚᱲ ᱠᱚ ᱵᱟᱰᱟᱭ ᱟᱠᱟᱫᱼᱟ, ᱮᱴᱟᱜ ᱡᱟᱹᱛᱤ ᱨᱤᱱ ᱦᱚᱸᱠᱚ ᱵᱟᱰᱟᱭ ᱟᱠᱟᱫ ᱠᱤᱱᱟ᱾ ᱩᱱᱠᱤᱱ ᱦᱩᱭᱩᱜ ᱠᱟᱱᱟ ᱠᱤᱱ ᱫᱤᱥᱚᱢ ᱜᱩᱨᱩ ᱥᱤᱵᱩ ᱥᱚᱨᱮᱱ ᱛᱟᱹᱠᱤᱱ᱾ ᱩᱱᱠᱤᱱ ᱦᱩᱭᱩᱜ ᱠᱟᱱ ᱛᱟᱦᱮᱸᱫ ᱠᱤᱱ ᱤᱱ ᱡᱚᱠᱷᱟᱜ ᱢᱟᱨᱟᱝ ᱯᱮᱲᱟ, ᱟᱨ ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱ ᱫᱚ ᱢᱟᱨᱟᱝ ᱜᱟᱞᱚᱪᱤᱭᱟᱹ ᱞᱮᱠᱟ ᱛᱮᱠᱤᱱ ᱥᱮᱴᱮᱨ ᱞᱮᱱᱟ᱾ ᱫᱤᱥᱚᱢ ᱨᱮ ᱜᱚᱴᱟ ᱯᱚᱪᱷᱤᱢ ᱵᱟᱝᱞᱟ, ᱵᱤᱦᱟᱨ, ᱳᱰᱤᱥᱟ, ᱡᱷᱟᱲᱠᱷᱚᱸᱰ, ᱟᱥᱟᱢ, ᱡᱟᱦᱟᱸ ᱡᱟᱦᱟᱸ ᱨᱮ ᱥᱟᱱᱛᱟᱲ ᱢᱮᱱᱟᱜ ᱟᱠᱟᱫ ᱠᱚ, ᱩᱱᱠᱩ ᱥᱟᱱᱛᱟᱲ ᱠᱚ ᱡᱟᱣᱨᱟ ᱞᱮᱱᱟ ᱟᱨ ᱠᱚ ᱴᱷᱟᱹᱣᱠᱟᱹ ᱞᱮᱜᱼᱟ᱾ ᱪᱮᱫ ᱠᱚ ᱴᱷᱟᱹᱣᱠᱟᱹ ᱠᱮᱜᱼᱟ? ᱵᱟ ᱥᱮᱫᱟᱭ ᱦᱟᱯᱲᱟᱢ ᱠᱚ ᱞᱩᱜᱩᱵᱩᱨᱩ ᱜᱷᱟᱱᱴᱟ ᱵᱟᱲᱤ ᱵᱩᱨᱩ ᱨᱮ ᱡᱟᱦᱟᱸ ᱠᱚ ᱨᱟᱭᱨᱤᱛ ᱠᱚ ᱛᱚᱞ ᱦᱚᱴᱚ ᱞᱮᱜᱼᱟ, ᱚᱱᱟ ᱨᱟᱭᱨᱤᱛ ᱞᱮᱠᱟ ᱛᱮᱜᱮ ᱛᱮᱦᱮᱧ ᱟᱨᱦᱚᱸ ᱚᱠᱛᱚ ᱥᱮᱴᱮᱨ ᱟᱠᱟᱫ ᱵᱚᱱᱟ, ᱛᱮᱦᱮᱧ ᱵᱚᱱ ᱴᱷᱟᱹᱣᱠᱟᱹᱭᱟ᱾ ᱟᱨ ᱱᱚᱣᱟ ᱫᱚ ᱤᱱ ᱫᱤᱱ ᱫᱚ ᱚᱞ ᱛᱚᱞ ᱛᱮᱫᱚ ᱵᱟᱭ ᱛᱟᱦᱮᱸ ᱠᱟᱱᱟ, ᱛᱷᱩᱛᱤ ᱵᱤᱱᱛᱤ ᱞᱮᱠᱟᱛᱮ ᱛᱟᱦᱮᱸ ᱠᱟᱱᱟ᱾ ᱢᱮᱱᱠᱷᱟᱱ ᱛᱮᱦᱮᱧ ᱫᱚ 1977 ᱨᱮᱫᱚ ᱛᱮᱦᱮᱧ ᱫᱚᱵᱚᱱ ᱚᱞ ᱛᱚᱞᱟ᱾ ᱟᱨ ᱡᱟᱦᱟᱸ ᱜᱮ ᱥᱟᱱᱛᱟᱲ ᱢᱮᱱᱟᱜ ᱠᱚᱣᱟ ᱵᱷᱟᱨᱚᱛ ᱫᱤᱥᱚᱢ ᱨᱮ, ᱱᱩᱠᱩ ᱥᱟᱱᱛᱟᱲ ᱠᱚ ᱡᱚᱛᱚ ᱠᱚ ᱱᱚᱣᱟ ᱯᱟᱨᱟᱵᱽ ᱯᱩᱱᱟᱹᱭ, ᱱᱚᱣᱟ ᱡᱮ ᱠᱮᱞᱮᱱᱰᱟᱨ ᱵᱚᱱ ᱛᱮᱭᱟᱨᱮᱜᱼᱟ, ᱱᱚᱣᱟ ᱠᱮᱞᱮᱱᱰᱟᱨ ᱦᱤᱥᱟᱹᱵ ᱛᱮᱜᱮ ᱵᱚᱸᱜᱟ ᱵᱩᱨᱩ ᱵᱚᱱ ᱠᱚᱨᱟᱣᱟ᱾ ᱛᱟᱦᱚᱞᱮ ᱯᱷᱮᱵᱽᱨᱩᱣᱟᱨᱤ 19, ᱢᱟᱱᱮ 18, 19, 20 ᱨᱮ ᱦᱩᱭ ᱞᱮᱱᱟ᱾ ᱫᱤᱥᱚᱢ ᱜᱩᱨᱩ ᱥᱤᱵᱩ ᱥᱚᱨᱮᱱ ᱛᱤᱠᱤᱱ ᱦᱚᱸᱠᱤᱱ ᱛᱟᱦᱮᱸᱭᱟ, ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱ ᱠᱤᱱ ᱛᱟᱦᱮᱸᱭᱟ᱾ ᱚᱱᱟ ᱥᱟᱞᱟᱜ ᱛᱮ ᱟᱨᱦᱚᱸ ᱟᱹᱰᱤ ᱜᱟᱹᱠᱷᱩᱲᱤᱭᱟᱹ ᱜᱚᱢᱠᱮ ᱠᱚ ᱚᱸᱰᱮ ᱠᱚ ᱥᱮᱞᱮᱫ ᱠᱚ ᱛᱟᱦᱮᱸ ᱠᱟᱱᱟ᱾ ᱤᱱ ᱡᱚᱠᱷᱟᱜ ᱜᱮ ᱱᱚᱣᱟ ᱯᱟᱨᱟᱵᱽ ᱠᱟᱛᱷᱟ ᱫᱚᱠᱚ ᱞᱟᱹᱭ ᱦᱚᱴᱚ ᱞᱮᱫᱼᱟ ᱡᱮ ᱛᱮᱦᱮᱧ ᱫᱚ ᱥᱚᱦᱨᱟᱭ ᱠᱟᱛᱷᱟ ᱱᱟᱜ ᱵᱚᱱ ᱠᱟᱛᱷᱟᱜ ᱠᱟᱱ ᱫᱚ, ᱥᱚᱦᱨᱟᱭ ᱠᱟᱛᱷᱟ ᱵᱚᱱ, ᱚᱱᱟ ᱫᱚ ᱠᱩᱱᱟᱹᱢᱤ ᱨᱮᱜᱮ᱾ ᱟᱨ ᱱᱤᱭᱟᱹ ᱫᱷᱟᱣᱟᱜ ᱥᱚᱦᱨᱟᱭ ᱡᱮ ᱱᱚᱣᱟ 2025 ᱥᱟᱞᱮ ᱨᱮᱱᱟᱜ ᱫᱚ ᱱᱟᱜ ᱮᱱᱟᱨᱮ ᱨᱩᱭᱫᱟᱥ ᱜᱚᱢᱠᱮ ᱛᱟᱹᱠᱤᱱ ᱠᱤᱱ ᱞᱟᱹᱭ ᱠᱮᱜᱼᱟ, 3, 4, 5, 3 ᱛᱟᱹᱨᱤᱠᱷ ᱫᱚ ᱦᱩᱭᱩᱜ ᱠᱟᱱᱟ ᱜᱚᱴ ᱵᱚᱸᱜᱟ᱾ ᱵᱩᱡᱷᱟᱹᱣ ᱮᱱᱟ ᱵᱚᱱ᱾ ᱛᱟᱯᱚᱨᱮ 3 ᱱᱚᱢᱵᱚᱨ ᱠᱟᱛᱷᱟ ᱞᱤᱧ ᱞᱟᱹᱭᱟ, ᱥᱚᱦᱨᱟᱭ᱾ ᱥᱚᱦᱨᱟᱭ ᱫᱚ ᱯᱩᱭᱞᱩ ᱦᱤᱞᱳᱜ ᱫᱚ ᱱᱟᱦᱟᱜ ᱜᱮᱡ ᱜᱩᱨᱤᱡ ᱠᱟᱛᱷᱟ ᱢᱮᱱᱟᱜᱼᱟ, ᱩᱢ ᱱᱟᱲᱠᱟ ᱠᱟᱛᱷᱟ ᱢᱮᱱᱟᱜᱼᱟ ᱠᱷᱟᱱ᱾ ᱫᱚᱥᱟᱨ ᱦᱤᱞᱳᱜ ᱫᱚ ᱚᱱᱟ ᱫᱚ ᱞᱟᱹᱭᱟᱵᱚᱱ ᱡᱚᱛᱚ ᱦᱚᱲ ᱜᱮ᱾ ᱞᱟᱹᱭᱟᱵᱚᱱ ᱫᱚᱥᱟᱨ, ᱚᱱᱟ ᱫᱚ ᱫᱚᱥᱟᱨ ᱦᱤᱞᱳᱜ ᱫᱚ ᱜᱚᱴ ᱵᱚᱱ ᱵᱚᱸᱜᱟᱭᱟ᱾ ᱜᱚᱴ ᱚᱠᱟ ᱨᱮᱵᱚᱱ ᱵᱚᱸᱜᱟᱭᱟ? ᱜᱚᱴ ᱢᱟᱱᱮ ᱚᱠᱟᱨᱮ ᱰᱟᱹᱝᱨᱤ ᱠᱚ ᱜᱚᱴᱚᱜ ᱠᱟᱱᱟ, ᱚᱸᱰᱮ ᱜᱮ ᱱᱟᱦᱟᱜ ᱜᱚᱴ ᱵᱚᱸᱜᱟ᱾ ᱜᱚᱴᱚᱜ ᱠᱷᱟᱱ ᱴᱷᱮᱱ ᱠᱚ ᱵᱚᱸᱜᱟᱭᱮᱫ ᱠᱷᱟᱹᱛᱤᱨ ᱵᱚᱱ ᱚᱱᱟ ᱫᱚ ᱜᱚᱴ ᱵᱚᱸᱜᱟ᱾ ᱜᱚᱴ ᱵᱚᱸᱜᱟ ᱨᱮ ᱚᱠᱚᱭ ᱵᱚᱸᱜᱟᱭᱟ? ᱢᱟᱹᱡᱷᱤ ᱦᱟᱲᱟᱢᱮ ᱵᱚᱸᱜᱟᱭᱟ ᱥᱮ ᱱᱟᱭᱠᱮ? ᱦᱚᱸ, ᱚᱱᱟ ᱠᱚᱫᱚ ᱞᱟᱹᱭ ᱧᱚᱜᱟᱵᱚᱱ᱾ ᱱᱟᱭᱠᱮ ᱵᱚᱱ ᱵᱚᱸᱜᱟᱭᱟ᱾ ᱟᱫᱚ ᱟᱹᱰᱤ ᱴᱷᱮᱱ ᱠᱚ ᱢᱮᱱᱮᱜᱼᱟ, ᱟᱞᱮ ᱫᱚ ᱥᱮᱫᱟᱭ ᱠᱷᱚᱱ ᱜᱮ ᱢᱟᱹᱡᱷᱤ ᱠᱚᱠᱚ ᱵᱚᱸᱜᱟᱭᱮᱜᱼᱟ, ᱟᱞᱮ ᱫᱚ ᱢᱟᱜᱽ ᱨᱮ ᱥᱮᱫᱟᱭ ᱠᱷᱚᱱ ᱜᱮ ᱵᱤᱞᱤ ᱞᱮ ᱵᱚᱸᱜᱟᱭᱮᱜᱼᱟ᱾ ᱚᱱᱠᱟ ᱦᱚᱸ ᱱᱟᱜ ᱢᱮᱱᱟᱜᱼᱟ, ᱚᱱᱟ ᱫᱚ ᱵᱚᱸᱜᱟ ᱛᱷᱚᱠ ᱛᱮ ᱪᱟᱞᱟᱣᱱᱟ, ᱚᱱᱟ ᱫᱚ ᱵᱟᱝ ᱟᱞᱳᱪᱚᱱᱟᱭᱟ᱾ ᱟᱫᱚ ᱚᱸᱰᱮ ᱫᱚ ᱡᱟᱦᱟᱸᱭ ᱱᱟᱭᱠᱮ ᱟᱹᱛᱩ ᱨᱤᱱᱤᱡ, ᱩᱱᱤᱜᱮ ᱵᱚᱸᱜᱟᱭᱟᱭ᱾ ᱟᱨ ᱩᱱᱤ ᱵᱚᱸᱜᱟ ᱠᱮᱫ ᱯᱚᱨᱮ ᱚᱠᱟ ᱞᱮᱠᱟᱭ ᱵᱚᱸᱜᱟᱭᱟ, ᱚᱸᱰᱮ ᱠᱷᱚᱸᱰᱟᱭ᱾ ᱮᱱᱟᱝ ᱱᱟᱦᱟᱜ ᱨᱩᱭᱫᱟᱥ ᱵᱟᱹᱵᱩ ᱛᱟᱹᱠᱤᱱ ᱠᱤᱱ ᱢᱮᱱᱮᱫ ᱛᱟᱦᱮᱸᱫ, ᱠᱷᱚᱸᱰ ᱠᱮᱜᱼᱟᱭ, ᱦᱚᱞᱚᱝ ᱛᱮ ᱠᱷᱚᱸᱰᱟᱭ᱾ ᱦᱚᱞᱚᱝ ᱛᱮ ᱠᱷᱚᱸᱰ ᱠᱮᱫ ᱯᱚᱨᱮ ᱚᱱᱟ ᱛᱟᱞᱟᱨᱮ ᱟᱵᱚ ᱵᱤᱞᱤ ᱵᱚᱱ ᱫᱚᱦᱚᱭᱟ᱾ ᱵᱤᱞᱤ ᱵᱚᱱ ᱫᱚᱦᱚᱭ ᱛᱮ ᱰᱟᱹᱝᱨᱤ ᱵᱚᱱ ᱞᱟᱜᱟ ᱜᱚᱫ ᱠᱟᱠᱚᱣᱟ᱾ ᱰᱟᱹᱝᱨᱤ ᱵᱚᱱ ᱞᱟᱜᱟ ᱠᱮᱫ ᱠᱚ ᱠᱷᱟᱱ ᱫᱚ ᱚᱱᱟ ᱵᱤᱞᱤ ᱠᱚ ᱞᱮᱵᱮᱫ ᱠᱮᱜᱼᱟ ᱠᱚ᱾ ᱟᱫᱚ ᱚᱱᱮ ᱚᱱᱟ ᱠᱟᱛᱷᱟ ᱜᱮ, ᱚᱱᱟ ᱤᱛᱤᱦᱟᱥ ᱠᱟᱛᱷᱟ ᱮᱱᱟᱝ ᱠᱤᱱ ᱞᱟᱹᱭᱮᱫ ᱛᱟᱦᱮᱸᱫ᱾ ᱟᱫᱚ ᱚᱱᱟ ᱡᱮᱛᱮ ᱵᱮᱲᱮ ᱠᱚᱱᱰᱤᱥᱚᱱ ᱞᱮᱫ ᱛᱟᱦᱮᱸᱫ ᱠᱚ ᱢᱟᱨᱟᱝ ᱵᱩᱨᱩ ᱴᱷᱮᱱ, ᱡᱮᱛᱮ ᱵᱮᱲᱮ ᱚᱱᱮ ᱱᱟᱦᱟᱜ ᱢᱟᱱᱮ ᱠᱟᱹᱦᱱᱤ ᱟᱵᱚᱱᱟᱜ ᱞᱳᱠᱚ ᱠᱚᱛᱷᱟ ᱱᱟᱦᱟᱜ ᱵᱚᱱ ᱢᱮᱛᱟᱜᱼᱟ, ᱞᱳᱠᱚ ᱠᱚᱛᱷᱟ ᱠᱤᱱ ᱢᱮᱱ ᱠᱮᱫ ᱫᱚ ᱱᱟᱦᱟᱜ ᱡᱮᱛᱮ ᱵᱮᱲᱮ ᱡᱮ ᱟᱞᱮᱭᱟᱜ ᱤᱡ ᱪᱮᱛᱟᱱ ᱨᱮᱜᱮ ᱱᱩᱠᱩ ᱢᱟᱹᱱᱢᱤ ᱠᱚ ᱫᱩᱲᱩᱵ ᱠᱟᱛᱮ ᱠᱚ ᱵᱚᱸᱜᱟᱭ ᱢᱟ, ᱟᱞᱮᱭᱟᱜ ᱜᱩᱨᱤᱡ ᱪᱮᱛᱟᱱ ᱨᱮᱜᱮ ᱵᱚᱸᱜᱟ ᱵᱩᱨᱩ ᱦᱚᱸ ᱦᱩᱭᱩᱜ ᱢᱟ, ᱟᱞᱮᱭᱟᱜ ᱛᱚᱣᱟ ᱫᱟᱦᱮ ᱛᱮᱜᱮ ᱵᱚᱸᱜᱟ ᱢᱟ ᱦᱩᱭᱩᱜ ᱢᱟ, ᱚᱱᱟ ᱠᱚ ᱡᱚᱛᱚ ᱦᱚᱲ ᱠᱚ ᱢᱮᱱ ᱞᱮᱫ ᱛᱟᱦᱮᱸᱫ᱾ ᱟᱫᱚ ᱤᱧ ᱡᱚᱠᱷᱟᱜ ᱦᱚᱸ, ᱟᱫᱚ ᱤᱱᱟᱹ ᱡᱚᱦᱚᱜ ᱜᱮ ᱢᱮᱱ ᱞᱮᱜᱼᱟ ᱠᱚ, ᱟᱞᱮ ᱫᱚ ᱚᱸᱰᱮ ᱞᱮ ᱪᱟᱞᱟᱜ ᱠᱟᱱᱟ ᱡᱮ ᱫᱷᱟᱹᱨᱛᱤ ᱨᱮ ᱚᱱᱟ, ᱚᱸᱰᱮ ᱠᱷᱚᱱ ᱜᱮ ᱟᱞᱮ ᱡᱟᱦᱮᱨ ᱟᱭᱳ ᱞᱮ ᱧᱟᱢᱮ ᱢᱟ᱾ ᱟᱫᱚ ᱚᱱᱟ ᱦᱤᱥᱟᱹᱵ ᱛᱮ ᱚᱸᱰᱮ ᱡᱮ ᱵᱤᱞᱤ ᱨᱮ ᱡᱟᱦᱟᱸ ᱮᱱᱟᱝ ᱠᱤᱱ ᱢᱮᱱᱮᱫ ᱛᱟᱦᱮᱸᱫ, ᱚᱱᱟ ᱥᱟᱥᱟᱝᱟᱜ ᱢᱮᱱᱟᱜᱼᱟ, ᱫᱟᱜ ᱯᱷᱩᱴᱟᱹᱣᱟ, ᱫᱟᱜ ᱯᱷᱩᱴᱟᱹᱣ ᱠᱷᱚᱱ ᱜᱮ ᱚᱸᱰᱮ ᱵᱤᱞᱤ ᱨᱮᱱᱟᱜ ᱡᱟᱦᱟᱸ ᱫᱟᱜ ᱱᱟᱦᱟᱜ ᱢᱮᱱᱟᱜ ᱫᱚ, ᱚᱱᱟ ᱫᱟᱜ ᱜᱮ ᱡᱚᱨᱚ ᱞᱮᱱᱠᱷᱟᱱ ᱚᱸᱰᱮ ᱠᱷᱚᱱ ᱜᱮ ᱯᱷᱩᱴᱟᱹᱣᱟᱭ, ᱢᱟᱨᱟᱝ ᱵᱩᱨᱩᱭ ᱯᱷᱩᱴᱟᱹᱣᱟᱭ, ᱪᱮ ᱡᱟᱦᱮᱨ ᱟᱭᱳ ᱯᱷᱩᱴᱟᱹᱣᱟᱭ, ᱚᱸᱰᱮ ᱠᱷᱚᱱ ᱜᱮ ᱚᱯᱮᱞᱚᱜᱼᱟᱭ, ᱚᱱᱟ ᱜᱮᱞᱮ ᱧᱮᱞ ᱧᱟᱢ ᱢᱟ᱾ ᱚᱱᱟ ᱦᱚᱸ ᱢᱤᱫᱴᱟᱝ ᱤᱛᱤᱦᱟᱥ ᱠᱟᱱᱟ᱾ ᱚᱱᱟ ᱫᱚ ᱯᱟᱨᱦᱟᱲ ᱥᱟᱺᱦᱤᱡ ᱫᱚ ᱟᱯᱮ ᱱᱤᱛᱚᱜ ᱤᱭᱩᱴᱩᱵᱽ ᱡᱩᱜᱽ ᱠᱟᱱᱟ, ᱤᱭᱩᱴᱩᱵᱽ ᱨᱮ ᱧᱮᱞ ᱯᱮ, ᱟᱸᱡᱚᱢ ᱯᱮ ᱱᱟᱦᱟᱜ᱾ ᱚᱱᱟ ᱫᱚ ᱥᱚᱦᱨᱟᱭ ᱯᱮ, ᱚᱠᱚᱭᱟᱜ ᱱᱟᱦᱟᱜ ᱥᱮᱬᱟ ᱢᱳᱵᱟᱭᱤᱞ ᱢᱮᱱᱟᱜᱼᱟ, ᱥᱚᱦᱨᱟᱭ ᱯᱮ ᱤᱭᱩᱴᱩᱵᱽ ᱨᱮᱯᱮ ᱢᱟᱨᱟᱣ ᱜᱚᱫ ᱠᱟᱜ ᱠᱷᱟᱱ ᱚᱱᱟ ᱱᱟᱦᱟᱜ ᱯᱮ ᱧᱮᱞᱟ, ᱚᱱᱟ ᱠᱟᱹᱴᱤᱡ ᱯᱟᱨᱦᱟᱲ ᱥᱟᱺᱦᱤᱡ ᱵᱩᱡᱷᱟᱹᱜ ᱯᱮ ᱱᱟᱦᱟᱜ᱾ ᱚᱱᱟ ᱫᱚ ᱤᱱᱟᱹᱜ ᱵᱷᱳᱨ ᱜᱤᱧ ᱛᱚᱸᱜᱮᱭᱮᱜᱼᱟ᱾ ᱫᱚᱥᱟᱨ ᱠᱟᱛᱷᱟ ᱦᱩᱭᱩᱜ ᱠᱟᱱᱟ, ᱟᱵᱚ 100 ᱥᱮᱨᱢᱟ ᱥᱮᱫᱟᱭ ᱠᱷᱚᱱ ᱜᱮ ᱦᱚᱲ ᱠᱚ ᱢᱮᱱᱟ ᱡᱮ ᱵᱟᱝᱟ, ᱤᱧ ᱫᱚ ᱟᱞᱮ ᱥᱮᱫᱟᱭ ᱠᱷᱚᱱ ᱜᱮᱞᱮ ᱢᱟᱱᱟᱣᱮᱜᱼᱟ᱾ ᱥᱮᱫᱟᱭ ᱠᱷᱚᱱ ᱞᱮ ᱚᱠᱟ ᱞᱮᱠᱟ ᱞᱮ ᱢᱟᱱᱟᱣ ᱠᱟᱜᱼᱟ? ᱵᱟ ᱤᱧ ᱵᱟᱵᱟ ᱟᱨ ᱤᱧ ᱜᱚᱲᱚᱢ ᱦᱟᱲᱟᱢ ᱛᱮᱠᱚ ᱠᱚ ᱢᱟᱱᱟᱣ ᱟᱹᱜᱩ ᱠᱟᱜᱼᱟ᱾ ᱤᱧ ᱜᱚᱲᱚᱢ ᱦᱟᱲᱟᱢ ᱛᱮᱠᱚ ᱱᱚᱜᱼᱚ ᱱᱟ ᱱᱟᱦᱟᱜ ᱥᱮᱫᱟᱭᱟᱜ ᱠᱟᱛᱷᱟ ᱤᱫᱤ ᱠᱟᱛᱮ ᱱᱚᱣᱟ ᱫᱚ ᱠᱟᱹᱴᱤᱡ ᱩᱫᱟᱦᱚᱨᱚᱱ ᱤᱧ ᱮᱢ ᱧᱚᱜ ᱟᱯᱮ ᱠᱟᱱᱟ᱾ ᱤᱧ ᱜᱚᱲᱚᱢ ᱦᱟᱲᱟᱢ ᱛᱮᱠᱚ ᱚᱢᱚᱞ ᱠᱷᱚᱱ ᱱᱚᱣᱟ ᱫᱚᱞᱮ ᱧᱮᱞ ᱟᱹᱜᱩ ᱟᱠᱟᱫᱼᱟ᱾ ᱛᱟᱦᱚᱞᱮ ᱟᱡ ᱜᱚᱲᱚᱢ ᱦᱟᱲᱟᱢ ᱛᱮᱠᱚ ᱚᱢᱚᱞ ᱨᱮ ᱪᱮᱫ ᱛᱟᱦᱮᱸ ᱠᱟᱱᱟ? ᱚᱱᱟ ᱠᱷᱚᱱ ᱟᱡ ᱜᱚᱲᱚᱢ ᱦᱟᱲᱟᱢ ᱛᱮᱠᱚ ᱚᱢᱚᱞ ᱨᱮ ᱪᱮᱫ ᱛᱟᱦᱮᱸ ᱠᱟᱱᱟ? ᱟᱵᱚ ᱫᱚ ᱚᱱᱟ ᱵᱚᱱ ᱯᱟᱸᱡᱟᱭᱟ, ᱚᱱᱟ ᱵᱚᱱ ᱯᱟᱸᱡᱟ ᱞᱮ ᱮᱱᱟᱝ ᱟᱵᱚ ᱫᱚ ᱥᱟᱱᱛᱟᱲ ᱢᱮᱱᱛᱮ ᱵᱚᱱ ᱦᱤᱥᱟᱹᱵᱚᱜᱼᱟ᱾ ᱫᱤᱛᱤᱭᱚ ᱠᱟᱛᱷᱟ ᱦᱩᱭᱩᱜ ᱠᱟᱱᱟ, ᱟᱵᱚᱱ ᱱᱚᱣᱟ ᱥᱚᱦᱨᱟᱭ ᱨᱮ ᱠᱟᱹᱞᱤ ᱯᱩᱡᱟᱹ ᱨᱮᱵᱚᱱ ᱥᱚᱦᱨᱟᱭᱚᱜ ᱠᱟᱱᱟ᱾ ᱠᱟᱹᱞᱤ ᱯᱩᱡᱟᱹ ᱨᱮ ᱡᱩᱫᱤ ᱵᱚᱱ ᱥᱚᱦᱨᱟᱭᱚᱜ ᱠᱟᱱᱟ, ᱜᱤᱫᱽᱨᱟᱹ ᱠᱚᱫᱚ ᱥᱠᱩᱞ ᱠᱚᱞᱮᱡᱽ ᱨᱮ ᱢᱮᱱᱟᱜ ᱟᱠᱟᱫ ᱠᱚᱣᱟ᱾ ᱜᱤᱫᱽᱨᱟᱹ ᱠᱚᱫᱚ ᱛᱮᱦᱮᱧ ᱱᱚᱰᱮ ᱜᱚᱴ ᱵᱚᱱ ᱵᱚᱸᱜᱟᱜ ᱠᱟᱱᱟ, ᱜᱚᱴ ᱵᱚᱸᱜᱟ ᱨᱮᱫᱚ ᱵᱟᱠᱚ ᱥᱮᱞᱮᱫ ᱫᱟᱲᱮᱭᱟᱜ ᱠᱟᱱᱟ᱾ ᱜᱚᱴ ᱵᱚᱸᱜᱟ ᱨᱮ ᱪᱮᱫ ᱞᱮᱠᱟ ᱵᱚᱱ ᱜᱚᱴ ᱵᱚᱱ ᱵᱚᱸᱜᱟᱭᱮᱜᱼᱟ, ᱟᱨ ᱪᱮᱫ ᱞᱮᱠᱟ ᱡᱟᱡᱽᱞᱮ ᱦᱩᱭᱩᱜ ᱠᱟᱱᱟ, ᱪᱮᱫ ᱞᱮᱠᱟ ᱰᱟᱹᱝᱨᱤ ᱠᱷᱩᱱᱴᱟᱹᱣ ᱦᱩᱭᱩᱜ ᱠᱟᱱᱟ, ᱚᱱᱟ ᱠᱚᱫᱚ ᱱᱚᱛᱮ ᱢᱟ ᱱᱟᱦᱟᱜ ᱱᱤᱛᱚᱜ ᱢᱟ ᱰᱟᱹᱝᱨᱤ ᱠᱷᱩᱱᱴᱟᱹᱣ ᱢᱟ ᱵᱚᱱᱫ ᱟᱠᱟᱱᱟ᱾ ᱟᱫᱚ ᱰᱟᱹᱝᱨᱤ ᱠᱷᱩᱱᱴᱟᱹᱣ ᱦᱚᱸ ᱦᱩᱭᱩᱜ ᱢᱟ ᱡᱮᱢᱚᱱ, ᱚᱱᱟᱜᱮ ᱯᱷᱟᱥᱴ ᱤᱧ ᱞᱟᱹᱭᱮᱫ ᱛᱟᱦᱮᱱ, ᱯᱩᱭᱞᱩ ᱦᱤᱞᱳᱜ ᱫᱚ ᱜᱮᱡ ᱜᱩᱨᱤᱡ ᱩᱢ ᱱᱟᱲᱠᱟ ᱠᱟᱛᱷᱟ ᱢᱮᱱᱟᱜᱼᱟ, ᱫᱚᱥᱟᱨ ᱦᱤᱞᱳᱜ ᱫᱚ ᱜᱚᱰ ᱵᱚᱸᱜᱟ ᱠᱟᱛᱷᱟ ᱢᱮᱱᱟᱜᱼᱟ, ᱛᱮᱥᱟᱨ ᱦᱤᱞᱳᱜ ᱫᱚ ᱰᱟᱹᱝᱨᱤ ᱜᱚᱲᱟ ᱵᱚᱸᱜᱟ ᱢᱮᱱᱟᱜᱼᱟ, ᱛᱮᱥᱟᱨ ᱦᱤᱞᱳᱜ ᱫᱚ ᱜᱚᱲᱟ ᱵᱚᱸᱜᱟ᱾ ᱪᱟᱨ ᱫᱤᱱ ᱦᱤᱞᱳᱜ ᱫᱚ ᱚᱱᱟ ᱫᱚ ᱦᱩᱭᱩᱜ ᱠᱟᱱᱟ ᱠᱷᱩᱱᱴᱟᱹᱣ᱾ ᱚᱱᱟ ᱫᱷᱟᱣᱟ ᱠᱟᱛᱷᱟ ᱮᱱᱟᱝ ᱵᱟᱹᱧ ᱢᱮᱱᱮᱫ ᱛᱟᱦᱮᱸᱫ, ᱫᱷᱟᱣᱟ ᱠᱟᱛᱷᱟ ᱱᱟ, ᱚᱱᱟ ᱫᱚ ᱡᱚᱜᱽ ᱢᱟᱹᱡᱷᱤ ᱢᱟᱱᱮ ᱠᱷᱩᱱᱴᱤ ᱵᱤᱫᱟᱭ, ᱩᱱᱤ ᱢᱟᱲᱟᱝᱮ ᱟᱡᱤᱡ ᱰᱟᱹᱝᱨᱤ, ᱩᱱᱤ ᱢᱟᱲᱟᱝᱮ ᱠᱷᱩᱱᱴᱟᱹᱣ ᱮᱭᱟᱭ, ᱤᱱᱟᱹ ᱯᱚᱨᱮ ᱟᱹᱛᱩ ᱨᱮ ᱟᱨ ᱮᱢᱟᱱ ᱠᱚᱠᱚ ᱠᱷᱩᱱᱴᱟᱹᱣ ᱠᱚᱣᱟ᱾ ᱡᱚᱜᱽ ᱢᱟᱹᱡᱷᱤ, ᱚᱱᱟ ᱨᱤᱱᱤᱡ ᱞᱤᱰᱟᱨ ᱫᱚ ᱦᱩᱭᱩᱜ ᱠᱟᱱᱟᱭ ᱡᱚᱜᱽ ᱢᱟᱹᱡᱷᱤ ᱠᱟᱱᱟᱭ᱾ ᱛᱟᱯᱚᱨᱮ ᱢᱩᱪᱟᱹᱫ ᱦᱤᱞᱳᱜ ᱫᱚ ᱡᱟᱡᱽᱞᱮ᱾ ᱡᱟᱡᱽᱞᱮ ᱦᱤᱞᱳᱜ ᱫᱚ ᱢᱟᱱᱮ ᱚᱱᱟ ᱫᱚᱠᱚ ᱥᱚᱲᱮᱭᱟ, ᱚᱱᱟ ᱫᱚ ᱫᱤᱠᱩ ᱠᱟᱛᱷᱟ ᱛᱮ ᱚᱱᱟ ᱠᱷᱮᱪᱲᱤ ᱵᱷᱟᱛᱚ ᱠᱟᱛᱷᱟ ᱞᱮᱠᱟᱱᱟᱜ ᱡᱤᱱᱤᱥ ᱠᱟᱱᱟ ᱱᱟᱦᱟᱜ᱾ ᱟᱫᱚ ᱚᱱᱟ ᱫᱚ ᱥᱚᱲᱮᱭᱟᱠᱚ, ᱡᱚᱢᱟᱠᱚ, ᱧᱩᱭᱟᱠᱚ, ᱮᱢᱟᱱ ᱛᱮᱭᱟᱜ ᱠᱟᱛᱷᱟ᱾ ᱚᱱᱟ ᱵᱷᱤᱛᱤᱨ ᱨᱮ ᱡᱮ ᱱᱚᱜᱼᱚᱭ 5 ᱫᱤᱱ ᱪᱟᱞᱟᱣᱮᱱᱟ, ᱢᱟᱨᱟᱝ ᱫᱟᱹᱭ ᱯᱟᱨᱟᱵᱽ, ᱚᱱᱟ ᱥᱟᱞᱟᱜ ᱛᱮ ᱥᱚᱦᱨᱟᱭ ᱫᱚ ᱡᱚᱛᱚ ᱠᱷᱚᱱᱟᱜ ᱢᱟᱨᱟᱝ ᱯᱟᱨᱟᱵᱽ ᱠᱟᱱ ᱛᱟᱵᱚᱱᱟ, ᱚᱱᱟ ᱠᱷᱟᱹᱛᱤᱨ ᱦᱟᱹᱛᱤ ᱞᱮᱠᱟᱱ ᱯᱟᱨᱟᱵᱽ ᱫᱟᱹᱭᱱᱟ ᱫᱟᱨᱟᱭ ᱠᱟᱱ ᱫᱚ᱾ ᱥᱚᱦᱨᱟᱭ ᱫᱚ ᱦᱟᱹᱛᱤ ᱞᱮᱠᱟᱱ ᱯᱟᱨᱟᱵᱽ ᱫᱟᱹᱭᱱᱟ ᱫᱟᱨᱟᱭ ᱠᱟᱱ ᱫᱚ, ᱚᱱᱟ ᱠᱷᱟᱹᱛᱤᱨ ᱠᱚ ᱢᱮᱱᱟ᱾ ᱦᱟᱹᱛᱤ ᱞᱮᱠᱟᱱ ᱯᱟᱨᱟᱵᱽ ᱫᱚ ᱪᱮᱫ ᱞᱮᱠᱟ? ᱮᱴᱟᱜᱟᱜ ᱯᱟᱨᱟᱵᱽ ᱯᱩᱱᱟᱹᱭ ᱠᱚᱫᱚ 2 ᱫᱤᱱ, 3 ᱫᱤᱱ, ᱵᱟᱝᱠᱷᱟᱱ ᱢᱤᱫ ᱫᱤᱱ ᱵᱚᱱ ᱯᱟᱨᱟᱵᱽ ᱜᱚᱫᱚᱜᱼᱟ᱾ ᱥᱚᱦᱨᱟᱭ ᱯᱟᱨᱟᱵᱽ ᱫᱚ ᱱᱚᱜᱼᱚᱭ 5 ᱫᱤᱱᱟᱜ ᱠᱟᱛᱷᱟᱧ ᱞᱟᱹᱭ ᱠᱮᱫ ᱫᱚ, 5 ᱫᱤᱱ ᱯᱩᱨᱟᱹ ᱮᱞᱚᱴ ᱨᱮᱵᱚᱱ ᱛᱟᱦᱮᱱᱟ᱾ 5 ᱫᱤᱱ ᱡᱟᱠ ᱯᱟᱨᱟᱵᱽ ᱠᱟᱱ ᱛᱟᱵᱚᱱᱟ᱾ ᱟᱨ ᱫᱮᱣ ᱵᱷᱟᱹᱜᱤᱱ ᱠᱚ, ᱢᱟᱢᱚ ᱠᱚ, ᱮᱢᱟᱱ ᱠᱚ ᱡᱟᱦᱟᱸ ᱜᱮ ᱯᱮᱲᱟ ᱯᱟᱹᱦᱲᱟᱹ ᱠᱚᱵᱚᱱ ᱱᱮᱣᱛᱟ ᱠᱚᱣᱟ᱾ ᱟᱫᱚ ᱚᱱᱟᱜᱮ ᱟᱵᱚᱱ ᱟᱢᱟᱵᱟᱹᱥᱭᱟᱹ ᱨᱮ ᱱᱚᱜᱼᱚᱭ ᱱᱟᱦᱟᱜ ᱠᱟᱹᱞᱤ ᱯᱩᱡᱟᱹ ᱨᱮ 2 ᱫᱤᱱ ᱪᱷᱩᱴᱤ ᱯᱟᱲᱟᱣ ᱜᱚᱫᱚᱜ ᱠᱟᱱᱟ᱾ ᱛᱤᱥᱚᱜ ᱵᱚᱱ ᱵᱚᱸᱜᱟᱜ ᱠᱟᱱᱟ? ᱟᱯᱮ ᱯᱮ ᱢᱮᱱᱮᱜᱼᱟ, ᱠᱟᱹᱞᱤ ᱯᱩᱡᱟᱹ ᱫᱚᱥᱟᱨ ᱦᱤᱞᱳᱜ ᱯᱮ ᱵᱚᱸᱜᱟᱜ ᱠᱟᱱᱟ, ᱤᱱᱟᱹ ᱛᱮᱫᱚ ᱥᱠᱩᱞ ᱜᱤᱫᱽᱨᱟᱹ ᱠᱚ ᱪᱷᱩᱴᱤ, ᱠᱚᱞᱮᱡᱽ ᱜᱤᱫᱽᱨᱟᱹ ᱠᱚ ᱪᱷᱩᱴᱤ ᱫᱚ ᱪᱟᱵᱟ ᱠᱚᱜ ᱛᱟᱠᱚᱣᱟ᱾ ᱱᱚᱰᱮ ᱱᱚᱣᱟ ᱜᱚᱴ ᱵᱚᱸᱜᱟ, ᱱᱚᱰᱮ ᱡᱟᱦᱟᱱᱟᱜ ᱡᱟᱦᱟᱸ ᱦᱩᱭᱩᱜ ᱠᱟᱱ ᱛᱟᱵᱚᱱᱟ ᱵᱚᱸᱜᱟ ᱵᱩᱨᱩ ᱨᱮ, ᱚᱱᱟ ᱠᱚᱫᱚ ᱵᱟᱠᱚ ᱧᱮᱞ ᱫᱟᱲᱮᱭᱟᱜᱼᱟ᱾ ᱠᱮᱵᱚᱞ ᱥᱚᱦᱨᱟᱭ ᱠᱟᱛᱷᱟ ᱫᱚ ᱵᱟᱝᱟ, ᱢᱟᱜᱽ ᱵᱚᱸᱜᱟ ᱠᱟᱛᱷᱟ ᱦᱩᱭᱮᱱ, ᱢᱟᱜ ᱢᱚᱬᱮ ᱠᱟᱛᱷᱟ ᱦᱩᱭᱮᱱ, ᱟᱨ ᱚᱱᱱᱟᱱᱱᱚ ᱠᱟᱛᱷᱟ ᱦᱩᱭᱮᱱ, ᱡᱮᱢᱚᱱ ᱪᱷᱩᱴᱤ ᱵᱟᱝ ᱧᱟᱢᱚᱜ ᱠᱟᱱᱟ᱾ ᱟᱵᱚ ᱱᱚᱣᱟ ᱢᱤᱫᱴᱟᱝ ᱵᱚᱱ ᱰᱤᱢᱟᱱᱰᱟ, ᱱᱚᱜᱼᱚᱭ ᱨᱚᱢᱮᱥ ᱵᱟᱹᱵᱩ ᱛᱟᱹᱠᱤᱱ ᱠᱤᱱ ᱢᱮᱱ ᱠᱮᱫ ᱞᱮᱠᱟ, ᱟᱠᱚ ᱦᱚ ᱥᱚᱢᱯᱨᱚᱫᱟᱭ ᱨᱮᱦᱚᱸ ᱟᱵᱚ ᱡᱮᱛᱮ ᱟᱹᱫᱤᱵᱟᱹᱥᱤ ᱵᱚᱱ ᱢᱮᱱᱟᱜᱼᱟ ᱡᱮ ᱟᱞᱮ ᱫᱚ ᱠᱩᱱᱟᱹᱢᱤ ᱨᱮ ᱥᱚᱦᱨᱟᱭ ᱠᱟᱱ ᱛᱟᱞᱮᱭᱟ, ᱠᱩᱱᱟᱹᱢᱤ ᱨᱮ ᱢᱟ ᱟᱢ ᱳᱰᱤᱥᱟ ᱥᱚᱨᱠᱟᱨ ᱛᱮ ᱪᱷᱩᱴᱤ ᱮᱢᱟᱞᱮᱢ, ᱥᱚᱦᱨᱟᱭ ᱨᱮ ᱟᱞᱮ ᱪᱷᱩᱴᱤ ᱮᱢᱟᱞᱮᱢ, ᱥᱚᱦᱨᱟᱭ ᱵᱟᱠᱷᱨᱟ, ᱠᱩᱱᱟᱹᱢᱤ ᱢᱟᱱᱮ ᱠᱩᱱᱟᱹᱢᱤ ᱨᱮ ᱥᱚᱦᱨᱟᱭ ᱵᱟᱠᱷᱨᱟ ᱪᱷᱩᱴᱤ ᱮᱢᱟᱞᱮᱢ᱾ ᱚᱱᱟ ᱢᱤᱫᱴᱟᱝ ᱵᱚᱱ ᱢᱮᱱᱟ᱾ ᱫᱤᱛᱤᱭᱚ ᱠᱟᱛᱷᱟ ᱦᱩᱭᱩᱜ ᱠᱟᱱᱟ, ᱟᱨ ᱚᱱᱟ ᱡᱟᱦᱟᱱᱟᱜ ᱤᱭᱩᱴᱩᱵᱽ ᱯᱮ ᱟᱸᱡᱚᱢ ᱟᱠᱟᱫ, ᱢᱮᱱᱟ ᱟᱞᱮ ᱢᱟ ᱤᱱ ᱥᱮᱫᱟᱭ ᱠᱷᱚᱱ ᱞᱮ ᱵᱚᱸᱜᱟ ᱟᱹᱜᱩ ᱟᱠᱟᱫ, ᱪᱮᱫ ᱚᱥᱩᱵᱤᱫᱷᱟ ᱪᱮᱫ ᱦᱚᱸ ᱵᱟᱭ ᱦᱩᱭᱩᱜ ᱠᱟᱱᱟ᱾ ᱱᱤᱛᱚᱜ ᱱᱟᱦᱟᱜ ᱞᱮ ᱵᱚᱸᱜᱟ ᱜᱚᱫ ᱞᱮᱠᱷᱟᱱ ᱪᱮᱫ ᱚᱥᱩᱵᱤᱫᱷᱟ? ᱵᱟᱝᱠᱷᱟᱱ ᱚᱱᱟ ᱵᱟᱞᱮ ᱵᱚᱸᱜᱟ ᱞᱮᱠᱷᱟᱱ ᱪᱮᱫ ᱚᱥᱩᱵᱤᱫᱷᱟ ᱦᱩᱭᱩᱜᱼᱟ? ᱠᱩᱱᱟᱹᱢᱤ ᱨᱮᱞᱮ ᱵᱚᱸᱜᱟ ᱞᱮᱠᱷᱟᱱ ᱪᱮᱫ ᱥᱩᱵᱤᱫᱷᱟ ᱚᱥᱩᱵᱤᱫᱷᱟ ᱢᱮᱱᱟᱜᱼᱟ? ᱥᱩᱵᱤᱫᱷᱟ ᱫᱚ ᱱᱚᱜᱼᱚᱭ ᱪᱷᱩᱴᱤ ᱯᱷᱩᱴᱤ ᱧᱟᱢᱚᱜᱼᱟ᱾ ᱟᱨ ᱥᱟᱱᱛᱟᱲ ᱢᱮᱱᱛᱮ ᱵᱟ ᱠᱷᱮᱨᱣᱟᱲ ᱢᱮᱱᱛᱮ ᱵᱷᱟᱨᱚᱛ ᱫᱤᱥᱚᱢ ᱨᱮ ᱦᱤᱥᱟᱹᱵ ᱛᱮᱵᱚᱱ ᱦᱤᱡᱩᱜᱼᱟ᱾ ᱟᱨ ᱚᱱᱟ ᱥᱟᱞᱟᱜ ᱛᱮ ᱟᱵᱚ ᱯᱟᱨᱟᱵᱽ ᱯᱩᱱᱟᱹᱭ ᱨᱮ ᱟᱹᱰᱤ ᱫᱤᱱ ᱵᱟᱵᱚᱱ ᱡᱷᱮᱸᱜᱟᱜᱼᱟ᱾ ᱛᱮᱦᱮᱧ ᱱᱚᱰᱮ ᱠᱚ ᱯᱟᱨᱟᱵᱽ ᱜᱚᱫᱚᱜ ᱠᱟᱱᱟ, ᱜᱟᱯᱟ ᱦᱟᱸᱰᱮ ᱠᱚ ᱯᱟᱨᱟᱵᱚᱜᱼᱟ, ᱜᱟᱯᱟ ᱦᱟᱸᱰᱮ ᱠᱚ ᱯᱟᱨᱟᱵᱚᱜ ᱠᱟᱱᱟ, ᱟᱨ ᱢᱤᱫ ᱫᱤᱱ ᱟᱨ ᱮᱴᱟᱜ ᱨᱮᱠᱚ ᱯᱟᱨᱟᱵᱚᱜᱼᱟ᱾ ᱚᱱᱠᱟ ᱱᱟᱦᱟᱜ ᱩᱰᱩᱣᱟᱜ ᱠᱟᱱᱟ᱾ ᱢᱟᱜᱽ ᱵᱚᱸᱜᱟ ᱦᱚᱸ ᱯᱩᱥ ᱨᱮᱵᱚᱱ ᱵᱚᱸᱜᱟᱜ ᱠᱟᱱᱟ, ᱢᱮᱱᱠᱷᱟᱱ ᱢᱟᱜᱽ ᱵᱚᱱ ᱧᱩᱛᱩᱢᱮᱜᱼᱟ᱾ ᱱᱚᱜᱼᱚ ᱱᱟ ᱯᱟᱨᱟᱵᱽ ᱦᱚᱸ ᱟᱫᱷᱟᱱ ᱫᱚᱠᱚ ᱯᱟᱨᱟᱵᱚᱜ ᱠᱟᱱᱟ ᱟᱢᱟᱵᱟᱹᱥᱭᱟᱹ ᱨᱮ, ᱟᱫᱷᱟᱱ ᱫᱚ ᱠᱩᱱᱟᱹᱢᱤ ᱨᱮ, ᱟᱫᱷᱟᱱ ᱫᱚ ᱚᱠᱟ ᱞᱮᱠᱟ ᱪᱚ ᱱᱟᱦᱟᱜ ᱠᱚ ᱨᱚᱵᱤᱵᱟᱨ ᱫᱤᱱ ᱨᱮ, ᱚᱠᱚᱭ ᱪᱚ ᱱᱟᱦᱟᱜ ᱚᱱᱮ ᱪᱟᱹᱠᱨᱤᱭᱟᱹ ᱠᱚ ᱟᱞᱮ ᱞᱮᱠᱟᱱ ᱠᱚ ᱪᱟᱹᱠᱨᱤᱭᱟᱹ, ᱚᱱᱟ ᱮᱴᱟᱜ ᱫᱤᱱ ᱨᱮ ᱨᱚᱵᱤᱵᱟᱨ ᱫᱤᱱ ᱨᱮ ᱯᱟᱨᱟᱵᱚᱜᱼᱟ᱾ ᱟᱨ ᱟᱫᱷᱟᱱ ᱫᱚᱠᱚ ᱯᱟᱨᱟᱵᱚᱜ ᱠᱟᱱᱟ ᱱᱮᱰᱟ ᱠᱚ ᱥᱚᱦᱨᱟᱭ᱾ ᱚᱱᱮ ᱜᱚᱢᱠᱮ ᱛᱟᱹᱠᱤᱱ ᱟᱹᱰᱤ ᱱᱟᱯᱟᱭ ᱠᱟᱛᱷᱟ ᱠᱤᱱ ᱢᱮᱱ ᱠᱮᱜᱼᱟ, ᱱᱮᱰᱟ ᱥᱚᱦᱨᱟᱭ ᱟᱨ ᱥᱟᱹᱨᱤ ᱥᱚᱦᱨᱟᱭ ᱠᱟᱛᱷᱟ᱾ ᱟᱫᱚ ᱥᱚᱦᱨᱟᱭ ᱜᱮ ᱱᱚᱜᱼᱚᱭ ᱢᱚᱬᱮ ᱯᱨᱚᱠᱟᱨ ᱜᱟᱱ ᱦᱩᱭᱩᱜ ᱠᱟᱱᱟ᱾ ᱛᱟᱦᱞᱮ ᱢᱚᱬᱮ ᱯᱨᱚᱠᱟᱨ, ᱛᱮᱦᱮᱧ ᱫᱚ ᱱᱟᱰᱮ ᱱᱩᱠᱩ ᱟᱠᱚ ᱩᱫᱽᱲᱟᱹ ᱮᱨᱤᱭᱟ ᱨᱮ ᱱᱚᱣᱟ ᱱᱤᱱᱟᱹᱜ ᱫᱤᱱ ᱨᱮᱠᱚ ᱯᱟᱨᱟᱵᱽ ᱮᱱᱟ, ᱦᱟᱹᱱᱠᱩ ᱦᱟᱱᱛᱮ ᱨᱮ ᱠᱷᱩᱱᱴᱟᱹ ᱨᱮ ᱱᱤᱱᱟᱹᱜ ᱫᱤᱱ ᱨᱮ, ᱠᱚᱨᱚᱧᱡᱤᱭᱟᱹ ᱥᱮᱫ ᱨᱮ ᱱᱤᱱᱟᱹᱜ ᱫᱤᱱ ᱨᱮ, ᱨᱟᱭᱨᱚᱝᱯᱩᱨ ᱥᱮᱫ ᱨᱮ ᱱᱤᱱᱟᱹᱜ ᱫᱤᱱ ᱨᱮ᱾ ᱛᱟᱦᱞᱮ ᱥᱟᱱᱛᱟᱲ ᱠᱟᱱᱟ ᱵᱚᱱ, ᱯᱟᱨᱟᱵᱽ ᱨᱮᱫᱚ ᱪᱮᱫᱟᱜ ᱟᱨᱦᱚᱸ ᱮᱯᱚᱴ ᱥᱮᱯᱚᱴ ᱠᱟᱛᱷᱟ ᱦᱩᱭᱩᱜ ᱠᱟᱱᱟ? ᱥᱮᱫᱟᱭ ᱦᱟᱯᱲᱟᱢ ᱠᱚᱢᱟ ᱚᱱᱟ ᱢᱟ ᱵᱟᱠᱚ ᱞᱟᱹᱭ ᱦᱚᱴᱚ ᱟᱠᱟᱫ ᱵᱚᱱᱟ, ᱟᱯᱮ ᱫᱚ ᱱᱚᱣᱟ ᱴᱚᱴᱷᱟ ᱨᱮᱫᱚ ᱩᱫᱽᱲᱟᱹ ᱵᱞᱚᱠ ᱨᱮᱫᱚ ᱱᱚᱣᱟ ᱦᱤᱞᱳᱜ ᱯᱟᱨᱟᱵᱚᱜ ᱯᱮ, ᱦᱟᱱᱟ ᱵᱞᱚᱠ ᱨᱮᱫᱚ ᱱᱤᱱᱟᱹ ᱦᱤᱞᱳᱜ ᱯᱟᱨᱟᱵᱚᱜ ᱯᱮ᱾ ᱛᱮᱬᱩ ᱚᱱᱟ ᱠᱟᱛᱷᱟ ᱵᱟᱠᱚ ᱞᱟᱹᱭ ᱦᱚᱴᱚ ᱟᱠᱟᱫ ᱵᱚᱱᱟ᱾ ᱟᱨ ᱟᱵᱚ ᱫᱚ ᱠᱤᱱᱛᱩ ᱟᱵᱚᱱᱟᱜ ᱢᱚᱱ ᱤᱪᱪᱷᱟᱹ ᱵᱚᱱ ᱯᱟᱨᱟᱵᱚᱜ ᱠᱟᱱᱟ᱾ ᱠᱷᱟᱹᱞᱤ ᱥᱚᱦᱨᱟᱭ ᱯᱟᱨᱟᱵᱽ ᱥᱩᱢᱩᱝ ᱫᱚ ᱵᱟᱝ, ᱥᱮ ᱵᱟᱦᱟ ᱵᱚᱸᱜᱟ ᱠᱟᱛᱷᱟ ᱫᱚ ᱵᱟᱝᱟ, ᱡᱚᱛᱚᱣᱟᱜ ᱠᱟᱛᱷᱟ ᱨᱮᱜᱮ ᱚᱱᱠᱟ ᱵᱚᱱ ᱦᱩᱭᱮᱜᱼᱟ᱾ ᱛᱮᱬᱩ ᱚᱱᱟ ᱠᱚ ᱢᱤᱫᱩᱜ ᱞᱟᱹᱜᱤᱫ ᱞᱟᱹᱠᱛᱤᱜ ᱠᱟᱱᱟ ᱵᱚᱱ ᱱᱤᱛᱚᱜ᱾ ᱛᱮᱬᱩ ᱛᱮᱥᱟᱨ ᱠᱟᱛᱷᱟ ᱦᱩᱭᱩᱜ ᱠᱟᱱᱟ, ᱪᱮᱫ ᱠᱷᱟᱹᱛᱤᱨ ᱟᱫᱷᱟᱱ ᱫᱚ ᱱᱟᱦᱟᱜ ᱵᱟᱵᱚᱱ ᱢᱟᱱᱟᱣ ᱥᱟᱱᱟ ᱵᱚᱱᱟ? ᱠᱟᱛᱷᱟ ᱱᱟᱜ ᱤᱧ ᱢᱩᱪᱟᱹᱫ ᱞᱟᱹᱜᱤᱫ, ᱟᱫᱷᱟᱱ ᱫᱚ ᱵᱟᱝ ᱢᱟᱱᱟᱣ ᱥᱟᱱᱟ ᱵᱚᱱᱟ, ᱢᱟᱱᱮ ᱤᱧ ᱢᱮᱱᱟᱹᱧ, ᱮᱭᱟ, ᱟᱞᱮ ᱢᱟ ᱪᱟᱹᱠᱨᱤᱭᱟᱹ ᱦᱚᱲ ᱠᱟᱱᱟᱞᱮ, ᱱᱚᱜᱼᱚ ᱱᱚᱣᱟ ᱠᱟᱹᱞᱤ ᱯᱩᱡᱟᱹ ᱨᱮᱜᱮ ᱵᱚᱱ ᱢᱟᱱᱟᱣ ᱠᱷᱟᱱ ᱫᱚ ᱱᱟᱯᱟᱭᱚᱜᱼᱟ ᱦᱩᱱᱟᱹᱝ᱾ ᱮᱱᱠᱷᱟᱱ ᱫᱚ ᱟᱞᱮ ᱪᱷᱩᱴᱤ ᱠᱚᱞᱮ ᱧᱟᱢ ᱧᱚᱜᱮᱜᱼᱟ, ᱠᱟᱹᱞᱤ ᱯᱩᱡᱟᱹ ᱨᱮᱜᱮ ᱵᱚᱱ ᱢᱟᱱᱟᱣᱟ, ᱱᱟᱯᱟᱭᱚᱜᱼᱟ᱾ ᱥᱚᱦᱨᱟᱭ ᱜᱚᱴ ᱵᱚᱱ ᱵᱚᱸᱜᱟ ᱵᱟᱲᱟ ᱜᱚᱫ ᱠᱮᱜᱼᱟ, ᱮᱢᱟᱱ ᱛᱮᱭᱟᱜ ᱯᱟᱨᱟᱵᱽ ᱜᱚᱫ ᱱᱟᱵᱚᱱ᱾ ᱦᱳᱭ, ᱢᱤᱫ ᱫᱤᱱ ᱜᱚᱴ ᱵᱚᱸᱜᱟ, ᱫᱚᱥᱟᱨ ᱦᱤᱞᱳᱜ ᱫᱚ ᱡᱚᱛᱚᱣᱟᱜ ᱡᱟᱡᱽᱞᱮ ᱠᱚ ᱟᱨ ᱡᱚᱛᱚ ᱚᱱᱟ ᱫᱚ ᱥᱚᱲᱮ ᱜᱚᱫ ᱠᱟᱫᱟ ᱵᱚᱱ᱾ 5 ᱫᱤᱱ ᱫᱚ ᱵᱟᱵᱚᱱ ᱠᱚᱨᱟᱣᱟ, ᱵᱟᱝᱠᱷᱟᱱ 3 ᱫᱤᱱ ᱫᱚ ᱵᱟᱵᱚᱱ ᱠᱚᱨᱟᱣᱟ᱾ ᱟᱫᱚ ᱪᱷᱩᱴᱤ ᱱᱟᱦᱟᱜ 2 ᱫᱤᱱ ᱜᱮ ᱫᱚ᱾ ᱤᱧ ᱟᱞᱮ ᱴᱚᱞᱟ ᱨᱮ ᱢᱤᱫᱴᱟᱝ ᱢᱟᱱᱮ ᱯᱟᱹᱨᱩᱠᱷᱤᱭᱟᱹ ᱦᱚᱲ ᱠᱟᱹᱱᱟᱹᱧ, ᱱᱟᱢᱤ ᱫᱟᱢᱤ ᱦᱚᱲ ᱠᱟᱹᱱᱟᱹᱧ᱾ ᱤᱧ ᱟᱞᱮᱧ ᱢᱮᱱᱫᱟ, "ᱮᱭ ᱢᱟᱹᱡᱷᱤ ᱵᱟᱵᱟ, ᱟᱵᱚ ᱫᱚ ᱱᱤᱭᱟᱹ ᱦᱤᱞᱳᱜ ᱱᱟᱦᱟᱜ ᱵᱚᱱ ᱯᱟᱨᱟᱵᱚᱜᱼᱟ, ᱚᱱᱟ ᱫᱚ ᱪᱷᱩᱴᱤ ᱠᱟᱱ ᱛᱟᱞᱮᱭᱟ, ᱚᱱᱟ ᱪᱷᱩᱴᱤ ᱨᱮᱜᱮ ᱵᱚᱱ ᱯᱟᱨᱟᱵᱚᱜᱼᱟ᱾" ᱟᱭ ᱩᱱᱠᱩ ᱪᱮᱫ ᱟᱥᱮᱠᱟ ᱚᱠᱟ ᱞᱮᱠᱟᱭ ᱢᱮᱱᱮᱜᱼᱟ ᱥᱮ ᱢᱟᱹᱡᱷᱤ ᱯᱟᱨᱜᱟᱱᱟ ᱢᱚᱦᱚᱞ ᱚᱠᱟ ᱞᱮᱠᱟᱭ ᱢᱮᱱᱮᱜᱼᱟ, ᱩᱱᱠᱩᱣᱟᱜ ᱠᱟᱛᱷᱟ ᱫᱚ ᱵᱟᱵᱚᱱ ᱟᱸᱡᱚᱢᱟ᱾ ᱟᱵᱚ ᱫᱚ ᱟᱵᱚ ᱴᱚᱞᱟ ᱞᱮᱠᱟ, ᱚᱱᱮ ᱚᱱᱠᱟ ᱱᱟᱦᱟᱜ ᱢᱟᱱᱮ ᱮᱰᱵᱷᱟᱭᱤᱥ᱾ ᱢᱟᱱᱮ ᱤᱧ ᱱᱟᱦᱟᱜ ᱡᱚᱛᱚ ᱦᱚᱲ ᱴᱚᱞᱟ ᱨᱤᱧ ᱪᱟᱹᱠᱨᱤ ᱵᱟᱹᱠᱨᱤ ᱟᱠᱟᱫ, ᱴᱚᱞᱟ ᱨᱤᱱᱤᱡ ᱢᱟᱹᱡᱷᱤ ᱦᱟᱲᱟᱢᱤᱧ ᱢᱮᱛᱟ ᱫᱮᱭᱟ, ᱢᱚᱬᱮ ᱦᱚᱲ ᱠᱚᱧ ᱢᱮᱛᱟᱫ ᱠᱚᱣᱟ, ᱤᱧᱟᱹᱜ ᱠᱟᱛᱷᱟ ᱚᱱᱠᱟ ᱠᱚ ᱵᱟᱛᱟᱣ᱾ ᱫᱚᱥᱟᱨ ᱠᱟᱛᱷᱟ ᱫᱚ ᱪᱮᱫ ᱠᱟᱱᱟ? ᱚᱱᱟ ᱨᱮᱱᱟᱜ ᱞᱟᱡᱟᱣ ᱟᱵᱚᱱ᱾ ᱪᱮᱫ ᱵᱚᱱ ᱞᱟᱡᱟᱣᱟ? ᱡᱮ ᱤᱱ ᱥᱮᱫᱟᱭ ᱢᱮᱱᱟ ᱠᱚ, "ଏଇ ଆପଣଙ୍କର ତ ସେ କାଳୀ ପୂଜାରେ ସେଠି ବଡ଼ ନାଚ ଫାଚ ହୁଏ, ଯାତ୍ରା ଫାତ୍ରା ବହୁତ କଡ଼ାକଡ଼ି ହୁଏ, ଆଉ ଆପଣ ବନ୍ଦ କରିଦେଲେ ଯେ?" ᱚᱱᱟ ᱱᱟᱦᱟᱜ ᱠᱩᱞᱤ ᱢᱮᱭᱟ, ᱚᱱᱟ ᱢᱤᱫᱴᱟᱝ ᱤᱭᱟᱹ, ᱦᱟᱹᱱᱠᱩ ᱱᱟᱹᱠᱩ ᱱᱟᱦᱟᱜ ᱠᱚ ᱨᱚᱲ ᱞᱮᱭᱟ, ᱞᱟᱡᱟᱣ ᱟᱞᱮ᱾ ᱦᱮᱴ, ᱟᱵᱚ ᱫᱚ ᱵᱟᱝ, ᱟᱵᱚ ᱱᱤᱭᱟᱹ ᱟᱹᱰᱤ ᱨᱚᱠᱚᱢ ᱠᱟᱛᱷᱟ᱾ ᱟᱨ ᱦᱟᱹᱱᱤ ᱯᱮᱲᱟ, ᱩᱱᱠᱩ ᱫᱚᱠᱚ ᱩᱭᱦᱟᱹᱨ ᱴᱷᱤᱠᱟ, 100 ᱵᱚᱨᱥᱚ ᱩᱭᱦᱟᱹᱨ ᱠᱟᱜ, ᱯᱮᱲᱟ ᱱᱟᱦᱟᱜ ᱠᱚ ᱦᱤᱡᱩᱜᱼᱟ, ᱟᱞᱮᱨᱮᱱ ᱢᱮᱥᱨᱟ, ᱵᱟᱝᱠᱷᱟᱱ ᱤᱧ ᱢᱟᱢᱚ ᱛᱮᱠᱚ, ᱵᱟᱝᱠᱷᱟᱱ ᱤᱧ ᱛᱮᱧᱟᱝ ᱛᱮᱠᱚ, ᱟᱨ ᱵᱟᱝᱠᱷᱟᱱ ᱫᱚ ᱟᱨ ᱟᱞᱮᱨᱮᱱ ᱤᱧ ᱥᱟᱰᱜᱮᱧ ᱛᱮᱠᱚ ᱦᱤᱡᱩᱜᱼᱟ ᱱᱟᱦᱟᱜ ᱠᱚ ᱚᱱᱟ ᱯᱮᱲᱟ ᱤᱭᱟᱹᱨᱮ᱾ ᱭᱟ, ᱱᱩᱠᱩ ᱢᱟ ᱜᱳᱞᱢᱟᱞ ᱪᱟᱵᱟᱜ ᱫᱚ ᱱᱚᱣᱟ ᱠᱟᱛᱷᱟ ᱢᱟ ᱦᱟᱸᱜ᱾ ᱚᱱᱟ ᱢᱤᱫᱴᱟᱝ ᱚᱰᱩᱣᱟ ᱛᱚᱰᱩᱣᱟ ᱦᱩᱭᱩᱜᱼᱟ᱾ ᱟᱨ ᱢᱤᱫᱴᱟᱝ ᱫᱚ ᱦᱩᱭᱩᱜᱼᱟ ᱞᱮᱡᱽᱨᱟ ᱟᱵᱚᱱ᱾ ᱞᱮᱡᱽᱨᱟ ᱠᱟᱛᱷᱟ ᱯᱮ ᱵᱩᱡᱷᱟᱹᱣᱮᱫᱼᱟ ᱥᱮ ᱵᱟᱝᱟ? ᱦᱮᱥ, ᱭᱟ, ᱪᱮᱫ ᱦᱚᱸ ᱱᱚᱣᱟ ᱫᱚ ᱵᱟᱝᱟ, ᱟᱠᱚ ᱠᱚ ᱢᱮᱱ ᱦᱚᱪᱚᱱᱚᱜ ᱥᱮ ᱱᱟᱦᱟᱜ ᱠᱚ ᱢᱮᱱ ᱠᱮᱜᱼᱟ ᱠᱚ, ᱦᱟᱸᱰᱮ ᱞᱟᱞᱢᱳᱦᱚᱱᱮ ᱢᱮᱱ ᱠᱮᱜᱼᱟ, ᱟᱹᱰᱤ ᱢᱟᱨᱟᱝ ᱢᱟᱨᱟᱝ ᱠᱟᱛᱷᱟᱭ ᱢᱮᱱ ᱠᱮᱜᱼᱟ, ᱩᱱᱠᱩ ᱠᱷᱩᱫᱤᱨᱟᱢ ᱛᱮᱠᱚ, ᱥᱚᱨᱚᱛ ᱜᱚᱢᱠᱮ ᱛᱮᱠᱚ ᱠᱚ ᱢᱮᱱ ᱠᱮᱜᱼᱟ, ᱢᱮᱱ ᱦᱚᱪᱚᱱᱚᱜ ᱠᱚ᱾ ᱟᱞᱮ ᱫᱚ ᱡᱟᱦᱟᱸ ᱞᱮ ᱢᱟᱱᱟᱣᱮᱫ ᱠᱟᱛᱷᱟ ᱞᱮ ᱢᱟᱱᱟᱣᱟ, ᱢᱟᱱᱮ ᱞᱮᱡᱽᱨᱟᱜ ᱟᱵᱚᱱ᱾ ᱢᱟᱱᱮ ᱚᱠᱚᱭ ᱦᱚᱸ ᱤᱧ ᱪᱮᱛᱟᱱ ᱨᱮᱫᱚ ᱵᱟᱝᱟ, ᱢᱟᱱᱮ ᱤᱧᱟᱹᱜ ᱵᱩᱫᱷᱤ ᱛᱮᱜᱮ ᱤᱧ, ᱟᱞᱮ ᱴᱚᱞᱟ ᱨᱮ ᱚᱠᱟ ᱞᱮᱠᱟ ᱞᱮ ᱰᱤᱥᱤᱥᱚᱱᱟ ᱚᱱᱟᱜᱮ᱾ ᱛᱚ ᱟᱹᱰᱤ ᱰᱷᱮᱨ ᱠᱟᱛᱷᱟ ᱚᱱᱠᱟᱱᱟᱜ ᱢᱮᱱᱟᱜᱼᱟ, ᱢᱟᱱᱮ ᱦᱮᱸᱜᱟᱢᱤ, ᱚᱱᱟ ᱫᱚᱵᱚᱱ ᱢᱮᱱᱟ᱾ ᱢᱮᱱ ᱜᱚᱫ ᱠᱮᱜᱼᱟ ᱠᱚ, ᱚᱱᱠᱟ ᱦᱩᱭ ᱜᱚᱫᱚᱜᱼᱟ᱾ ᱤᱱᱟᱹᱜ ᱫᱤᱱ ᱦᱩᱭᱱᱟ ᱞᱮ ᱠᱚᱨᱟᱣ ᱟᱹᱜᱩ ᱟᱠᱟᱫ, ᱪᱮᱫ ᱦᱚᱸ ᱵᱟᱞᱮ ᱪᱤᱠᱟᱹ ᱟᱠᱟᱱᱟ᱾ ᱱᱤᱛᱚᱜ ᱟᱠᱚ ᱠᱚ ᱦᱮᱡ ᱜᱚᱫ ᱮᱱᱟ, ᱥᱤᱠᱟᱹᱣ ᱯᱟᱲᱦᱟᱣ ᱞᱮᱭᱟ ᱠᱚ᱾ ᱦᱟᱡ, ᱱᱚᱰᱮ ᱫᱩᱧ ᱢᱮᱱᱟ ᱦᱚᱸ ᱡᱮ ᱵᱟᱝᱟ, ᱴᱷᱤᱠ ᱜᱮᱭᱟ, ᱟᱞᱮ ᱫᱚ ᱱᱟᱦᱟᱜ ᱞᱮ ᱤᱭᱟᱹ, ᱟᱨᱦᱚᱸ ᱴᱚᱞᱟ ᱨᱮ ᱪᱟᱞᱟᱣ ᱠᱟᱛᱮ ᱮᱢ ᱜᱟᱯᱟᱞᱢᱟᱨᱟᱣ ᱵᱤᱫᱟᱹᱞᱚᱜ ᱛᱮᱫᱚ ᱢᱮᱱᱟ, ᱵᱟᱝᱟ, ᱵᱟᱝ, ᱯᱮᱲᱟ ᱯᱟᱹᱲᱦᱟᱹ ᱠᱚ ᱛᱤᱱᱟᱹᱜ ᱫᱤᱱ ᱠᱷᱚᱱ ᱱᱚᱰᱮ ᱠᱚ ᱫᱷᱟᱣ ᱟᱠᱟᱫ, ᱟᱨ ᱤᱱᱟᱹ ᱫᱤᱱ ᱨᱮᱜᱮ ᱡᱚᱛᱚᱣᱟᱜ ᱦᱩᱭᱩᱜ ᱠᱟᱱᱟ, ᱚᱱᱠᱟ ᱫᱚ ᱵᱟᱝ ᱟᱵᱚᱱ, ᱠᱩᱱᱟᱹᱢᱤ ᱨᱮᱫᱚ ᱞᱮ ᱵᱟᱝᱟ᱾ ᱛᱮᱬᱩ ᱱᱚᱜᱼᱚ ᱱᱚᱝᱠᱟᱱᱟᱜ ᱯᱷᱚᱨᱚᱠ ᱡᱤᱱᱤᱥ ᱦᱚᱸ ᱦᱤᱡᱩᱜ ᱠᱟᱱ ᱛᱟᱵᱚᱱᱟ᱾ ᱟᱫᱚ ᱤᱱᱟᱹᱜᱤᱧ ᱢᱮᱱᱟ, ᱡᱮᱢᱚᱱ ᱱᱚᱣᱟ ᱨᱮᱱᱟᱜ ᱫᱚ ᱱᱟᱦᱟᱜ ᱟᱹᱰᱤ ᱰᱷᱮᱨ ᱠᱟᱛᱷᱟ ᱜᱮ ᱢᱮᱱᱟᱜᱼᱟ, ᱟᱯᱮᱭᱟᱜ ᱢᱚᱱᱚᱛ ᱦᱚᱸᱯᱮ ᱮᱢᱟ᱾ ᱪᱤᱠᱟᱹᱛᱮ ᱱᱚᱣᱟ ᱫᱚ ᱛᱷᱩᱛᱤ ᱵᱤᱱᱛᱤ ᱠᱟᱛᱷᱟ ᱠᱟᱱᱟ, ᱨᱚᱲ ᱞᱮᱠᱷᱟᱱ ᱢᱟ ᱱᱟᱦᱟᱜ ᱟᱹᱰᱤ ᱰᱷᱮᱨ ᱠᱟᱛᱷᱟ᱾ ᱫᱷᱚᱨᱚ ᱡᱚ ᱜᱚᱴ ᱵᱚᱸᱜᱟ ᱨᱮᱱᱟᱜ ᱠᱟᱛᱷᱟ ᱟᱹᱰᱤ ᱰᱷᱮᱨ ᱢᱮᱱᱟᱜᱼᱟ, ᱠᱷᱩᱱᱴᱟᱹᱣ ᱨᱮᱱᱟᱜ ᱠᱟᱛᱷᱟ ᱟᱹᱰᱤ ᱰᱷᱮᱨ ᱢᱮᱱᱟᱜᱼᱟ, ᱜᱚᱲᱟ ᱵᱚᱸᱜᱟ ᱨᱮᱱᱟᱜ ᱠᱟᱛᱷᱟ ᱢᱮᱱᱟᱜᱼᱟ, ᱡᱟᱡᱽᱞᱮ ᱨᱮᱱᱟᱜ ᱠᱟᱛᱷᱟ ᱢᱮᱱᱟᱜᱼᱟ, 5 ᱫᱤᱱ ᱨᱮᱱᱟᱜ ᱠᱟᱛᱷᱟ 5 ᱢᱤᱱᱤᱴ ᱨᱤᱧ ᱞᱟᱹᱭ ᱛᱮᱫᱚ ᱱᱟᱦᱟᱜ ᱪᱟᱵᱟᱜᱼᱟ? ᱵᱟᱭ ᱪᱟᱵᱟᱜᱼᱟ᱾ ᱛᱮᱬᱩ ᱚᱱᱟ ᱫᱚ ᱟᱹᱰᱤ ᱰᱷᱮᱨ ᱠᱟᱛᱷᱟ ᱠᱟᱱᱟ᱾ ᱛᱚ ᱡᱟᱦᱳᱠ, ᱱᱤᱱᱟᱹᱜ ᱜᱤᱧ ᱱᱮᱦᱚᱨᱚᱜᱼᱟ᱾ ᱟᱨ ᱫᱚᱦᱲᱟ ᱛᱤᱧ ᱱᱮᱦᱚᱨ ᱯᱮ ᱛᱟᱵᱚᱱᱟ, ᱡᱮᱢᱚᱱ ᱟᱵᱚᱱᱟᱜ ᱡᱟᱹᱛᱤ ᱥᱟᱶᱛᱟ ᱨᱚᱯᱷᱟᱜ ᱞᱟᱹᱜᱤᱫ ᱛᱮᱠᱷᱟᱱ ᱫᱚ ᱟᱵᱚ ᱥᱟᱱᱟᱢ ᱥᱟᱱᱛᱟᱲ ᱠᱚ, ᱥᱟᱱᱟᱢ ᱠᱷᱮᱨᱣᱟᱲ ᱠᱚ, ᱟᱵᱚ ᱠᱷᱟᱹᱞᱤ ᱱᱚᱣᱟ ᱢᱟᱹᱱᱤᱠᱯᱩᱨ ᱨᱮᱱ ᱫᱚ ᱵᱟᱝᱟ ᱥᱮ ᱩᱫᱽᱲᱟᱹ ᱵᱞᱚᱠ ᱨᱮᱱ ᱫᱚ ᱵᱟᱝᱟ, ᱢᱚᱭᱩᱨᱵᱷᱚᱸᱡᱽ ᱡᱮᱞᱟ, ᱳᱰᱤᱥᱟ ᱨᱮᱱ, ᱵᱷᱟᱨᱚᱛ ᱫᱤᱥᱚᱢ ᱨᱮᱱ ᱢᱤᱫ ᱛᱮ ᱦᱩᱭ ᱟᱵᱚᱱᱟ, ᱢᱤᱫ ᱛᱮ ᱦᱩᱭ ᱟᱵᱚᱱᱟ᱾ ᱚᱱᱟ ᱠᱷᱟᱹᱛᱤᱨ ᱛᱮ ᱠᱩᱱᱟᱹᱢᱤ ᱨᱮᱜᱮ ᱵᱚᱱ ᱥᱚᱦᱨᱟᱭᱚᱜᱼᱟ᱾ ᱟᱨ ᱯᱩᱭᱞᱩ ᱫᱚ ᱱᱟᱦᱟᱜ ᱠᱟᱹᱴᱤᱡ ᱮᱴᱠᱮᱴᱚᱬᱮ ᱵᱚᱱ ᱵᱩᱡᱷᱟᱹᱣᱟ, ᱡᱮᱢᱚᱱ ᱛᱮ ᱡᱟᱦᱟᱱᱟᱜ ᱢᱤᱫ ᱦᱚᱲ ᱦᱟᱺᱰᱤ ᱧᱩᱭ ᱵᱟᱹᱜᱤᱭᱟᱭ, ᱢᱤᱫ ᱦᱚᱲ ᱯᱟᱹᱨᱣᱟᱹ ᱧᱩᱭ ᱵᱟᱹᱜᱤᱭᱟᱭ, ᱚᱱᱟ ᱞᱟᱹᱜᱤᱫ ᱛᱮᱠᱷᱟᱱ ᱫᱚ ᱱᱟᱦᱟᱜ ᱟᱸᱴ ᱫᱚ ᱦᱩᱭᱩᱜ ᱜᱮᱭᱟ᱾ ᱢᱤᱫᱴᱟᱝ ᱜᱤᱫᱽᱨᱟᱹ ᱥᱟᱭᱠᱮᱞ ᱫᱮᱡᱚᱜ ᱮ ᱪᱮᱫᱚᱜ ᱟᱭ, ᱩᱱᱤ ᱦᱚᱸ ᱟᱸᱴ ᱛᱮᱜᱮ ᱪᱮᱫᱚᱜ ᱟᱭ᱾ ᱢᱤᱫᱴᱟᱝ ᱜᱤᱫᱽᱨᱟᱹ ᱚᱞᱚᱜ ᱮ ᱪᱮᱫᱚᱜᱼᱟ, ᱚᱱᱟ ᱦᱚᱸ ᱟᱸᱴ ᱜᱮᱭᱟ, ᱡᱚᱛᱚᱣᱟᱜ ᱜᱮ ᱟᱸᱴ ᱜᱮᱭᱟ᱾ ᱠᱤᱱᱛᱩ ᱢᱤᱫ ᱫᱷᱟᱣ ᱪᱮᱫ ᱮᱱ ᱯᱚᱨᱮ ᱫᱚ ᱚᱱᱟ ᱫᱚ ᱱᱟᱦᱟᱜ ᱟᱹᱰᱤ ᱟᱞᱜᱟ ᱜᱮᱭᱟ᱾ ᱱᱚᱣᱟ ᱦᱚᱸ ᱚᱱᱠᱟ ᱜᱮ, ᱱᱤᱛᱚᱜ ᱱᱟᱦᱟᱜ ᱵᱚᱱ ᱢᱮᱱᱟ ᱠᱩᱱᱟᱹᱢᱤ ᱨᱮᱵᱚᱱ ᱥᱚᱦᱨᱟᱭᱚᱜᱼᱟ, ᱟᱨ ᱚᱱᱟ ᱫᱚ ᱱᱟᱦᱟᱜ ᱟᱸᱴ ᱜᱮᱭᱟ᱾ ᱟᱢᱟᱵᱟᱹᱥᱭᱟᱹ ᱨᱮᱵᱚᱱ ᱥᱚᱦᱨᱟᱭᱚᱜᱼᱟ, ᱚᱱᱟ ᱫᱚ ᱥᱟᱫᱷᱟ ᱜᱮᱭᱟ, ᱟᱞᱜᱟ ᱜᱮᱭᱟ᱾ ᱠᱤᱱᱛᱩ ᱵᱟᱹᱭ ᱵᱟᱹᱭ ᱛᱮ ᱱᱚᱣᱟ ᱠᱷᱚᱱ ᱵᱚᱱ ᱱᱟᱛᱮ ᱠᱩᱱᱟᱹᱢᱤ ᱥᱮᱫ ᱵᱚᱱ ᱤᱫᱤᱭᱟ᱾ ᱟᱫᱚ ᱱᱤᱭᱟᱹ ᱫᱷᱟᱣ ᱢᱟ ᱱᱟᱦᱟᱜ ᱠᱟᱹᱦᱩ ᱠᱩᱲᱤᱫ ᱞᱮᱠᱟ ᱦᱩᱭ ᱟᱠᱟᱱᱟ, ᱠᱟᱞᱚᱢ ᱛᱮᱫᱚ ᱠᱩᱱᱟᱹᱢᱤ ᱨᱮᱵᱚᱱ ᱠᱚᱨᱟᱣ᱾ ᱴᱷᱤᱠ ᱜᱮᱭᱟ᱾ ᱟᱫᱚ ᱤᱧ ᱦᱚᱸ ᱟᱨ ᱫᱚᱦᱲᱟ ᱛᱤᱧ ᱱᱮᱦᱚᱨᱚᱜᱼᱟ, ᱠᱩᱱᱟᱹᱢᱤ ᱨᱮᱜᱮ ᱤᱧᱟᱹᱜ ᱢᱚᱱᱚᱛ ᱫᱚ, ᱠᱩᱱᱟᱹᱢᱤ ᱨᱮᱜᱮ ᱵᱚᱱ ᱥᱚᱦᱨᱟᱭᱚᱜᱼᱟ᱾ ᱱᱤᱱᱟᱹᱜ ᱢᱮᱱ ᱠᱟᱛᱮ ᱤᱧᱟᱹᱜ ᱠᱷᱟᱴᱚ ᱢᱟᱪᱷᱟ ᱜᱟᱞᱚᱪ ᱤᱧ ᱛᱷᱩᱠᱟᱹᱢ ᱫᱚᱦᱚ ᱠᱮᱜᱼᱟ᱾